ᱤᱧ ᱫᱚ ᱯᱟᱜᱽᱞᱟ ᱠᱚ ᱢᱤᱛᱟᱹᱧ ᱠᱟᱱᱟ, ᱢᱮᱱᱠᱷᱟᱱ ᱤᱧ ᱫᱚ ᱵᱟᱹᱧ ᱯᱟᱜᱽᱞᱟ ᱟᱠᱟᱱᱟ᱾ ᱯᱟᱹᱛᱭᱟᱹᱜ ᱯᱮ, ᱤᱧ ᱪᱮᱛᱟᱱ ᱨᱮ ᱯᱟᱹᱛᱭᱟᱹᱣ ᱫᱚᱦᱚᱭ ᱯᱮ, ᱤᱧ ᱫᱚ ᱵᱟᱹᱧ ᱯᱟᱜᱽᱞᱟ ᱟᱠᱟᱱᱟ᱾ ᱢᱮᱱᱠᱷᱟᱱ ᱵᱟᱹᱵᱩ, ᱥᱩᱨ ᱧᱚᱜ ᱢᱳᱵᱟᱭᱤᱞ ᱟᱹᱜᱩᱭ ᱢᱮ᱾ ᱛᱤᱱ ᱢᱟᱨᱟᱝ ᱥᱤᱠᱲᱤ ᱛᱮᱠᱚ ᱛᱚᱞ ᱟᱠᱟᱫᱤᱧᱟ, ᱠᱟᱴᱟ ᱥᱩᱨ ᱧᱚᱜ ᱟᱹᱜᱩᱭ ᱢᱮᱥᱮ᱾ ᱱᱩᱱ ᱢᱟᱨᱟᱝ ᱥᱤᱠᱲᱤ ᱛᱮᱠᱚ ᱛᱚᱞ ᱟᱠᱟᱫᱤᱧᱟ, ᱱᱚᱜᱼᱚᱭ ᱰᱚᱵᱚᱞ ᱰᱚᱵᱚᱞ ᱠᱩᱞᱩᱯ᱾ ᱢᱮᱱᱠᱷᱟᱱ ᱱᱚᱜᱼᱚ ᱱᱚᱝᱠᱟᱱ ᱥᱤᱠᱲᱤ ᱦᱚᱸ ᱵᱚᱸᱜᱟ ᱧᱩᱛᱩᱢ ᱛᱮ ᱛᱚᱯᱟᱜ ᱟᱠᱟᱱᱟ᱾ ᱥᱟᱹᱨᱤᱜᱮ ᱟᱵᱚᱨᱮᱱ ᱵᱚᱸᱜᱟ ᱵᱩᱨᱩ ᱫᱚ ᱱᱩᱱᱟᱹᱝ ᱠᱚ ᱠᱮᱴᱮᱡᱟ, ᱤᱧ ᱫᱚ ᱛᱤᱥ ᱦᱚᱸ ᱵᱟᱹᱧ ᱯᱟᱹᱛᱭᱟᱹᱜ ᱛᱟᱦᱮᱸᱫ᱾ ᱢᱮᱱᱠᱷᱟᱱ ᱵᱚᱸᱜᱟ ᱵᱩᱨᱩ ᱫᱚ ᱢᱮᱱᱟᱜ ᱠᱚᱜᱮᱭᱟ ᱥᱟᱹᱨᱤ, ᱢᱮᱱᱠᱷᱟᱱ ᱤᱧ ᱫᱚ ᱵᱚᱸᱜᱟ ᱫᱚᱧ ᱵᱟᱝ ᱠᱟᱱᱟ᱾ ᱤᱧ ᱫᱚ ᱢᱟᱹᱱᱢᱤ ᱠᱟᱹᱱᱟᱹᱧ, ᱧᱩᱛᱩᱢ ᱛᱤᱧ ᱫᱚ ᱪᱟᱸᱫᱽᱨᱟᱭ ᱦᱟᱸᱥᱫᱟ, ᱟᱹᱛᱩ ᱛᱤᱧ ᱥᱚᱨᱚᱜᱽ ᱪᱤᱲᱟᱹ᱾ ᱜᱚᱝᱠᱮ ᱡᱚᱦᱟᱨ ᱜᱮ᱾ ᱦᱮᱞᱳ᱾ ᱦᱚᱸ, ᱦᱮᱞᱳ, ᱱᱤᱛᱚᱜ ᱟᱸᱡᱚᱢ ᱮᱱᱟ ᱥᱮ ᱵᱟᱝᱟ? ᱱᱤᱛᱚᱜ ᱟᱸᱡᱚᱢᱚᱜ ᱠᱟᱱᱟ ᱜᱚᱝᱠᱮ᱾ ᱦᱚᱸ, ᱡᱚᱦᱟᱨ, ᱡᱚᱦᱟᱨ᱾ ᱮᱱᱟᱝ ᱠᱟᱹᱡ ᱱᱟᱥᱮᱱᱟᱜ ᱟᱹᱞᱤᱧᱟᱜ ᱯᱷᱳᱱ ᱠᱟᱹᱡ ᱯᱨᱚᱵᱞᱮᱢ ᱧᱚᱜ ᱞᱮᱱᱟ ᱥᱮ, ᱟᱫᱚ ᱥᱩᱭᱤᱪ ᱠᱚᱞᱤᱧ ᱚᱯᱷ ᱵᱟᱲᱟ ᱠᱮᱜᱼᱟ, ᱟᱫᱚᱞᱤᱧ ᱯᱷᱳᱱ ᱠᱮᱫᱟ ᱫᱩᱥᱨᱟᱹ᱾ ᱦᱚᱸ ᱜᱚᱝᱠᱮ, ᱟᱸᱡᱚᱢᱚᱜ ᱠᱟᱱᱟ᱾ ᱡᱚᱦᱟᱨ, ᱡᱚᱦᱟᱨ, ᱟᱹᱞᱤᱧ ᱯᱟᱦᱴᱟ ᱥᱮᱫ᱾ ᱡᱚᱦᱟᱨ, ᱡᱚᱦᱟᱨ᱾ ᱚᱠᱟ ᱥᱮᱫ ᱨᱮ, ᱚᱲᱟᱜ ᱥᱮᱫ ᱨᱮᱜᱮ ᱢᱮᱱᱟᱜ ᱵᱤᱱᱟ? ᱚᱲᱟᱜ ᱨᱮᱜᱮ ᱢᱮᱱᱟᱜ ᱞᱤᱧᱟ ᱜᱚᱝᱠᱮ᱾ ᱚ ᱦᱚᱸ᱾ ᱟᱹᱵᱤᱱᱟᱜ ᱟᱹᱛᱩ ᱫᱤᱥᱚᱢ ᱫᱚ ᱱᱟᱜ ᱤᱭᱟᱹ ᱪᱟᱸᱫᱣᱟ? ᱪᱟᱸᱫᱣᱟ ᱥᱚᱨᱚᱜᱽ ᱪᱤᱲᱟᱹ᱾ ᱟᱪᱪᱷᱟ, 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 ᱟᱹᱰᱤ ᱱᱟᱯᱟᱭ᱾ ᱪᱟᱸᱫᱣᱟ ᱫᱚ ᱱᱟᱜ ᱵᱟᱨᱭᱟ ᱢᱮᱱᱟᱜ ᱟᱠᱟᱫ ᱜᱚᱝᱠᱮ, ᱢᱤᱫᱴᱟᱝ ᱫᱚ ᱟᱥᱨᱚᱢ ᱪᱟᱸᱫᱣᱟ ᱠᱟᱱᱟ ᱟᱨ ᱢᱤᱫᱴᱟᱝ ᱡᱤᱛᱯᱩᱨ ᱪᱟᱸᱫᱣᱟ᱾ ᱟᱥᱨᱚᱢ ᱪᱟᱸᱫᱣᱟ ᱟᱹᱞᱤᱧᱟᱜ ᱚᱲᱟᱜ ᱫᱚ ᱱᱟᱜ᱾ ᱚᱱᱟ ᱟᱥᱨᱚᱢ ᱪᱟᱸᱫᱣᱟ, ᱚᱱᱟ ᱠᱷᱚᱱ ᱢᱟᱲᱟᱝ ᱧᱚᱜ ᱥᱮ ᱵᱟ? ᱥᱚᱨᱚᱜᱽ ᱪᱤᱲᱟᱹ, ᱥᱚᱨᱚᱜᱽ ᱪᱤᱲᱟᱹ, ᱟᱥᱨᱚᱢ ᱪᱟᱸᱫᱣᱟ ᱠᱷᱚᱱ ᱩᱛᱛᱚᱨ ᱱᱟᱠᱷᱟ ᱦᱤᱡᱩᱜ ᱦᱩᱭᱩᱜᱼᱟ᱾ ᱩᱛᱛᱚᱨ ᱱᱟᱠᱷᱟ ᱵᱟ? ᱚᱱᱟ ᱤᱭᱟᱹ, ᱚᱱᱟ ᱵᱚᱞ ᱠᱷᱮᱞ ᱠᱚ ᱦᱩᱭᱩᱜ ᱫᱚ ᱦᱟᱱᱛᱮ? ᱥᱮ ᱵᱟᱝ, ᱤᱭᱟᱹ ᱯᱟᱛᱟ ᱡᱟᱛᱨᱟ ᱠᱚ ᱦᱩᱭᱩᱜ ᱫᱚ? ᱦᱚᱸ, ᱟᱸᱫᱷᱟᱨ ᱠᱩᱞᱦᱤ ᱛᱟᱢᱥᱟ ᱵᱮᱱ ᱟᱸᱡᱚᱢ ᱟᱠᱟᱫᱼᱟ? ᱦᱚᱸ, ᱦᱚᱸ, ᱚᱱᱟ ᱟᱹᱛᱩᱣᱟ᱾ ᱚᱱᱟ ᱟᱹᱛᱩ ᱫᱚ ᱦᱟᱱᱛᱮ ᱨᱮᱜᱮ ᱛᱟᱦᱮᱱᱟ, ᱟᱹᱞᱤᱧ ᱫᱚ ᱱᱚᱣᱟ ᱛᱟᱞᱟ ᱢᱟᱡᱷᱟ ᱢᱟᱹᱡᱷᱤ ᱨᱮ ᱢᱮᱱᱟᱜ ᱞᱤᱧᱟ᱾ ᱦᱟᱱᱛᱮ ᱨᱮ ᱪᱟᱸᱫᱣᱟ ᱛᱟᱦᱮᱱᱟ, ᱚᱱᱟ ᱵᱤᱨ ᱯᱟᱨᱚᱢ ᱞᱮᱠᱷᱟᱱ ᱜᱮ ᱟᱞᱮ ᱟᱹᱛᱩ ᱵᱤᱱ ᱧᱟᱢᱟ᱾ ᱚ, ᱥᱟᱨᱡᱚᱢ ᱵᱤᱨ ᱠᱚ ᱯᱟᱨᱚᱢ ᱞᱮᱠᱷᱟᱱ ᱱᱟᱥᱮᱱᱟᱜ ᱯᱷᱤᱞᱰ ᱧᱟᱢᱚᱜᱼᱟ, ᱚᱱᱟ ᱚᱱᱛᱮ ᱨᱮ ᱵᱟᱝ? ᱦᱳᱭ, ᱦᱳᱭ, ᱦᱳᱭ᱾ ᱟᱹᱵᱤᱱ ᱚᱠᱟ ᱨᱮ ᱢᱮᱱᱟᱜ ᱵᱤᱱᱟ? ᱧᱮᱞ ᱟᱠᱟᱫ ᱞᱤᱧ, ᱧᱮᱞ ᱟᱠᱟᱫ, ᱚᱲᱟᱜ ᱫᱚ ᱱᱟᱜ ᱵᱟᱹᱞᱤᱧ ᱧᱮᱞ ᱟᱠᱟᱫ᱾ ᱟᱫᱚ ᱠᱟᱛᱷᱟ ᱫᱚ ᱱᱚᱣᱟ ᱠᱟᱱᱟ ᱱᱟᱦᱟᱜ, ᱤᱭᱟᱹ, ᱱᱚᱜᱼᱚᱭ ᱦᱚᱞᱟ ᱱᱟᱜ ᱥᱮ ᱛᱮᱦᱮᱧᱟᱜ ᱱᱤᱭᱩᱡᱽ ᱞᱤᱧ ᱧᱮᱞ ᱠᱮᱜᱼᱟ ᱟᱹᱵᱤᱱᱟᱜ᱾ ᱦᱚᱸ, ᱦᱚᱸ᱾ ᱢᱮᱥᱟ ᱟᱠᱟᱫ ᱵᱤᱱᱟ ᱵᱟ ᱥᱮ ᱪᱮᱫ ᱞᱮᱠᱟ? ᱵᱟᱝᱟ, ᱟᱫᱚ ᱵᱟᱹᱞᱤᱧ ᱢᱮᱥᱟ ᱟᱠᱟᱱ ᱜᱮᱭᱟ ᱟᱹᱞᱤᱧ ᱫᱚ ᱮᱠᱷᱚᱱ ᱫᱷᱟᱹᱵᱤᱡ ᱦᱚᱸ᱾ ᱛᱟᱯᱚᱨᱮ ᱚᱱᱟ ᱫᱚ ᱱᱟᱜ ᱟᱹᱰᱤ ᱢᱟᱨᱟᱝ ᱠᱟᱹᱦᱱᱤ ᱠᱟᱱᱟ᱾ ᱟᱫᱚ ᱡᱩᱫᱤ ᱱᱚᱰᱮ ᱠᱷᱚᱱ ᱜᱮᱵᱤᱱ ᱤᱫᱤ ᱞᱮᱠᱷᱟᱱ ᱢᱟ ᱱᱟᱯᱟᱭᱚᱜᱼᱟ᱾ ᱥᱟᱹᱨᱤ ᱠᱷᱟᱹᱞᱤ ᱤᱱᱟᱹ ᱠᱷᱟᱱ ᱫᱤᱥᱚᱢ ᱦᱚᱲ ᱠᱚ ᱵᱟᱲᱟᱭᱟ᱾ ᱟᱫᱚ ᱫᱟᱞ ᱫᱚ ᱥᱟᱹᱨᱤ ᱠᱟᱱ ᱜᱮᱭᱟ, ᱛᱚᱞ ᱦᱚᱸ ᱥᱟᱹᱨᱤ ᱠᱟᱱ ᱜᱮᱭᱟ, ᱥᱤᱠᱲᱤ ᱦᱚᱸ ᱛᱚᱯᱟᱜ ᱟᱠᱟᱱᱟ, ᱚᱱᱟ ᱦᱚᱸ ᱥᱟᱹᱨᱤ ᱠᱟᱱ ᱜᱮᱭᱟ᱾ ᱟᱪᱪᱷᱟ, ᱟᱪᱪᱷᱟ᱾ ᱟᱨ ᱡᱟᱦᱟᱸ ᱞᱤᱧ ᱨᱚᱲ ᱟᱠᱟᱫ, ᱚᱱᱟ ᱫᱚ ᱮᱠᱪᱩᱭᱮᱞᱤ ᱥᱟᱹᱨᱤ ᱠᱟᱛᱷᱟ ᱠᱟᱱᱟ᱾ ᱟᱹᱞᱤᱧ ᱚᱱᱛᱚᱨ ᱤᱫᱤ ᱠᱟᱛᱮ ᱠᱟᱛᱷᱟ ᱞᱤᱧ ᱞᱟᱹᱭ ᱟᱠᱟᱫ, ᱡᱟᱦᱟᱸ ᱞᱤᱧ ᱵᱷᱳᱜᱽ ᱟᱠᱟᱫ, ᱚᱱᱟ ᱨᱮᱱᱟᱜ ᱠᱟᱛᱷᱟ ᱞᱤᱧ ᱞᱟᱹᱭ ᱟᱠᱟᱫᱼᱟ᱾ ᱦᱳᱭ, ᱦᱳᱭ, ᱦᱳᱭ᱾ ᱦᱳᱭ, ᱟᱫᱚ ᱦᱳᱭ, ᱟᱫᱚ ᱯᱩᱭᱞᱩ ᱨᱮᱱᱟᱜ ᱟᱹᱞᱤᱧᱟᱜ ᱩᱯᱨᱩᱢ ᱫᱚᱞᱤᱧ ᱞᱟᱹᱭᱮᱫᱼᱟ ᱱᱟᱦᱟᱜ, ᱵᱟᱞᱮ ᱥᱟᱠᱟᱢ ᱱᱤᱭᱩᱡᱽ᱾ ᱦᱚᱸ, ᱜᱚᱝᱠᱮ᱾ ᱵᱟᱞᱮ ᱥᱟᱠᱟᱢ ᱱᱤᱭᱩᱡᱽ ᱠᱷᱚᱱ ᱞᱤᱧ ᱯᱷᱳᱱ ᱟᱠᱟᱫᱼᱟ ᱱᱟᱦᱟᱜ, ᱟᱫᱚ ᱱᱟᱦᱟᱜ ᱞᱤᱧ ᱪᱟᱞᱟᱜᱼᱟ ᱱᱟᱦᱟᱜ, ᱪᱟᱞᱟᱣ ᱫᱚ, ᱮᱱᱛᱮ ᱨᱮᱦᱚᱸ ᱠᱚᱞ ᱨᱮᱠᱚᱨᱰᱤᱝ ᱦᱚᱸ ᱦᱟᱛᱟᱣ ᱦᱩᱭᱩᱜ ᱠᱟᱱ ᱜᱮᱭᱟ᱾ ᱦᱳᱭ, ᱟᱫᱚ ᱥᱟᱹᱨᱤᱭᱟᱜ ᱵᱟᱲᱟᱭ ᱠᱷᱟᱱ ᱫᱚ ᱟᱹᱰᱤ ᱢᱟᱨᱟᱝ ᱠᱟᱹᱦᱱᱤ ᱢᱮᱱᱟᱜ ᱟᱠᱟᱫ, ᱢᱟᱱᱮ ᱚᱱᱟ ᱞᱟᱹᱭ ᱛᱮ ᱵᱟᱝ ᱪᱟᱵᱟᱜᱼᱟ᱾ ᱢᱚᱴᱟᱢᱩᱴᱤ ᱵᱟᱝ ᱪᱟᱵᱟᱜᱼᱟ, ᱵᱟᱝ ᱪᱟᱵᱟᱜᱼᱟ᱾ ᱟᱫᱚ ᱮᱱᱛᱮ ᱨᱮᱦᱚᱸ ᱦᱚᱲ ᱠᱚ ᱧᱮᱞ ᱠᱮᱜᱼᱟ, ᱵᱤᱨ ᱵᱟᱦᱟ ᱞᱟᱭᱤᱵᱷ ᱨᱮᱠᱚ ᱧᱮᱞ ᱠᱮᱫ ᱜᱮᱭᱟ᱾ ᱟᱫᱚ ᱮᱱᱛᱮ ᱨᱮᱦᱚᱸ ᱟᱫᱚ ᱱᱚᱢᱵᱚᱨ ᱵᱤᱱ ᱞᱟᱹᱭ ᱠᱮᱜᱼᱟ ᱥᱮ, ᱟᱫᱚ ᱱᱚᱢᱵᱚᱨ ᱞᱤᱧ ᱱᱳᱴ ᱠᱮᱫ ᱛᱮ ᱟᱫᱚ ᱞᱤᱧ ᱯᱷᱳᱱ ᱟᱠᱟᱫ ᱵᱤᱱᱟ᱾ ᱟᱫᱚ ᱠᱩᱞᱤ ᱡᱚᱝ ᱠᱟᱛᱷᱟ, ᱟᱫᱚ ᱡᱮᱦᱮᱛᱩ ᱱᱩᱱᱟᱹᱜ ᱡᱩᱫᱤ ᱱᱟᱦᱟᱪᱟᱨ ᱦᱩᱭᱩᱜ ᱠᱟᱱ ᱨᱮᱦᱚᱸ, ᱟᱫᱚ ᱢᱟᱱᱮ ᱟᱹᱰᱤ ᱫᱩᱠ ᱜᱮ ᱵᱩᱡᱷᱟᱹᱣ ᱮᱱᱟ ᱥᱮ᱾ ᱫᱩᱠ ᱥᱟᱞᱟᱜ ᱛᱮ ᱱᱚᱣᱟ ᱢᱟ ᱟᱵᱚᱣᱟᱜ ᱫᱷᱚᱨᱚᱢ ᱨᱮᱱᱟᱜ ᱠᱟᱛᱷᱟ ᱠᱟᱱᱟ, ᱥᱟᱨᱱᱟ ᱫᱷᱚᱨᱚᱢ ᱨᱮᱱᱟᱜ ᱠᱟᱛᱷᱟ ᱠᱟᱱᱟ᱾ ᱟᱫᱚ ᱚᱱᱟ ᱞᱮᱠᱟᱛᱮ ᱡᱮᱢᱚᱱ ᱥᱟᱹᱨᱤᱭᱟᱜ ᱦᱚᱲ ᱴᱷᱮᱱ ᱠᱚ ᱵᱟᱲᱟᱭ ᱛᱟᱵᱚᱱ ᱢᱟ, ᱟᱵᱚᱨᱮᱱ ᱦᱚᱲ ᱠᱚ, ᱵᱚᱭᱦᱟ ᱠᱚ, ᱢᱤᱥᱨᱟ ᱠᱚ᱾ ᱦᱳᱭ, ᱦᱳᱭ, ᱦᱳᱭ᱾ ᱟᱫᱚ ᱱᱟᱦᱟᱜ ᱱᱤᱛᱚᱜ ᱫᱚ ᱪᱮᱫ ᱞᱮᱠᱟ, ᱟᱹᱣᱨᱤ ᱵᱤᱱ ᱢᱮᱥᱟᱜ ᱜᱮᱭᱟ ᱱᱟᱦᱟᱜ? ᱟᱹᱞᱤᱧ ᱫᱚ ᱵᱟᱹᱞᱤᱧ ᱢᱮᱥᱟᱜᱼᱟ, ᱟᱨ ᱱᱚᱣᱟ ᱡᱤᱵᱚᱱ ᱨᱮᱫᱚ ᱛᱤᱥ ᱨᱮᱦᱚᱸ ᱵᱟᱹᱞᱤᱧ ᱢᱮᱥᱟᱜᱼᱟ᱾ ᱵᱚᱨᱚᱝ ᱟᱵᱚ ᱥᱟᱨᱱᱟ ᱨᱮᱱ ᱦᱚᱲ ᱦᱮᱡ ᱠᱟᱛᱮ ᱠᱚ ᱢᱟᱜ ᱛᱚᱯᱟᱜ ᱞᱤᱧ ᱨᱮᱦᱚᱸ ᱟᱹᱞᱤᱧ ᱫᱚ ᱵᱟᱹᱞᱤᱧ ᱢᱮᱥᱟᱜᱼᱟ, ᱜᱚᱡ ᱠᱟᱛᱮ ᱨᱮᱦᱚᱸ ᱵᱟᱹᱞᱤᱧ ᱢᱮᱥᱟᱜᱼᱟ᱾ ᱟᱹᱰᱤ ᱟᱹᱰᱤ ᱥᱟᱨᱦᱟᱣ, ᱱᱚᱣᱟ ᱩᱭᱦᱟᱹᱨ ᱢᱮᱱᱟᱜᱼᱟ ᱟᱹᱵᱤᱱ ᱴᱷᱮᱱ, ᱚᱱᱟᱜᱮ ᱟᱹᱰᱤ ᱱᱟᱯᱟᱭ, ᱟᱹᱰᱤ ᱨᱟᱹᱥᱠᱟᱹ ᱵᱩᱡᱷᱟᱹᱣ ᱮᱱᱟ ᱟᱹᱵᱤᱱ ᱴᱷᱮᱱ ᱠᱟᱛᱷᱟ ᱱᱚᱣᱟ ᱟᱸᱡᱚᱢ ᱮᱱᱟ᱾ ᱟᱨ ᱱᱮᱛᱟᱨ ᱦᱚᱲ ᱢᱮᱱᱟᱜ ᱠᱚᱣᱟ, ᱢᱟᱱᱮ ᱚᱱᱠᱟ ᱵᱟᱝ ᱠᱚ ᱵᱩᱡᱷᱟᱹᱣᱮᱜᱼᱟ, ᱢᱟᱱᱮ ᱟᱵᱚ ᱡᱟᱹᱛᱤ ᱥᱟᱶᱛᱟ ᱵᱟᱹᱜᱤ ᱠᱟᱛᱮ ᱮᱴᱟᱜ ᱫᱷᱚᱨᱚᱢ ᱛᱮᱠᱚ ᱪᱟᱞᱟᱜ ᱠᱟᱱᱟ, ᱪᱮᱫ ᱪᱚᱠᱚ ᱩᱭᱦᱟᱹᱨᱮᱜᱼᱟ, ᱚᱱᱟ ᱫᱚ ᱱᱟᱦᱟᱜ ᱟᱠᱚ ᱩᱭᱦᱟᱹᱨ ᱠᱟᱱᱟ᱾ ᱡᱩᱫᱤ ᱱᱚᱣᱟ ᱵᱤᱱ ᱩᱭᱦᱟᱹᱨ ᱟᱠᱟᱫᱼᱟ, ᱱᱚᱣᱟ ᱵᱤᱱ ᱵᱷᱟᱹᱵᱤ ᱟᱠᱟᱫᱼᱟ, ᱡᱮᱢᱚᱱ ᱱᱚᱣᱟ ᱜᱮ ᱟᱹᱵᱤᱱᱟᱜ ᱠᱮᱴᱮᱡ ᱢᱚᱱᱮ ᱠᱟᱱ ᱛᱟᱹᱵᱤᱱᱟ, ᱟᱹᱰᱤ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱠᱮᱴᱮᱡ ᱢᱚᱱᱮ ᱥᱟᱞᱟᱜ ᱛᱮ ᱟᱹᱞᱤᱧ ᱢᱚᱱᱮ ᱟᱠᱟᱫ ᱞᱤᱧ, ᱱᱚᱣᱟ ᱥᱟᱹᱨᱤ ᱠᱟᱛᱷᱟ ᱦᱚᱲ ᱠᱚ ᱵᱟᱲᱟᱭ ᱞᱮᱠᱷᱟᱱ ᱡᱟᱹᱱᱤᱡ ᱠᱚ ᱯᱚᱨᱤᱵᱚᱨᱛᱚᱱᱟ᱾ ᱡᱟᱦᱟᱸᱭ ᱠᱚᱠᱚ ᱪᱟᱞᱟᱣ ᱠᱟᱱᱟ, ᱟᱵᱚᱨᱮᱱ ᱵᱚᱭᱦᱟ ᱠᱚ ᱢᱤᱥᱨᱟ ᱠᱚ, ᱩᱱᱠᱩ ᱦᱚᱸ ᱯᱟᱞᱮ ᱟᱵᱚᱣᱟᱜ ᱰᱟᱦᱟᱨ ᱛᱮ ᱟᱨᱦᱚᱸ ᱠᱚ ᱦᱮᱡ ᱨᱩᱣᱟᱹᱲᱚᱜᱼᱟ᱾ ᱱᱤᱦᱟᱹᱛᱤ, ᱱᱤᱦᱟᱹᱛᱤ᱾ ᱟᱫᱚ ᱩᱱᱠᱩ ᱫᱚ ᱪᱮᱫ ᱫᱩᱠ ᱠᱚᱛᱮ ᱠᱚ ᱪᱟᱞᱟᱣ ᱠᱟᱱᱟ, ᱚᱱᱟ ᱫᱚ ᱱᱟᱦᱟᱜ ᱟᱠᱚᱣᱟᱜ ᱠᱟᱱᱟ ᱯᱨᱚᱵᱞᱮᱢ ᱱᱟᱦᱟᱜ᱾ ᱚᱱᱟ ᱫᱚ ᱱᱟᱦᱟᱜ ᱱᱚᱣᱟ ᱠᱚ ᱵᱷᱤᱰᱤᱭᱳ ᱠᱚ ᱧᱮᱞ ᱠᱟᱛᱮ ᱱᱟᱦᱟᱜ ᱠᱚ, ᱩᱱᱠᱩ ᱦᱚᱸᱠᱚ ᱠᱤᱪᱷᱩ ᱠᱚ ᱧᱮᱞᱟᱠᱚ ᱟᱨ ᱠᱚ ᱵᱩᱡᱷᱟᱹᱣ ᱧᱟᱢᱟ ᱱᱟᱦᱟᱜ ᱥᱟᱹᱨᱤ ᱫᱚ ᱪᱮᱫ ᱠᱟᱱᱟ ᱢᱮᱱᱛᱮ ᱱᱟᱦᱟᱜ᱾ ᱟᱹᱞᱤᱧ ᱞᱤᱧ ᱥᱟᱹᱨᱤ ᱞᱤᱧ ᱞᱟᱹᱭ ᱟᱵᱤᱱᱟ, ᱥᱤᱠᱲᱤ ᱛᱚᱯᱟᱜ ᱟᱠᱟᱱᱟ ᱛᱟᱦᱚᱞᱮ ᱥᱤᱠᱲᱤ, ᱟᱹᱞᱤᱧ ᱫᱚ ᱩᱱᱟᱹᱜ ᱫᱟᱲᱮ ᱦᱚᱲ ᱫᱚᱞᱤᱧ ᱵᱟᱝᱟ, ᱥᱤᱠᱲᱤ ᱦᱚᱸ ᱥᱤᱠᱲᱤ ᱛᱚᱯᱟᱜ ᱟᱠᱟᱱᱟ᱾ ᱵᱚᱸᱜᱟ ᱵᱩᱨᱩ ᱧᱩᱛᱩᱢ ᱛᱮᱞᱤᱧ ᱡᱷᱤᱠᱱᱟᱹᱣ ᱞᱮᱱᱟ, ᱛᱚ ᱜᱟᱯᱟᱞ ᱢᱟᱨᱟᱣ ᱦᱩᱭᱩᱜᱼᱟ᱾ ᱛᱟᱯᱚᱨᱮ ᱯᱟᱴ ᱯᱟᱴ ᱡᱩᱫᱤ ᱵᱤᱱ ᱟᱲᱟᱜ ᱠᱷᱟᱱ ᱦᱚᱸ ᱴᱷᱤᱠ ᱜᱮᱭᱟ, ᱡᱮᱢᱚᱱ ᱱᱤᱭᱟᱹ ᱛᱮᱜᱮ ᱠᱚ ᱥᱩᱫᱷᱨᱟᱹᱜᱼᱟ, ᱯᱨᱟᱭ 50% ᱦᱚᱲ ᱫᱚ ᱟᱵᱚᱣᱟᱜ ᱰᱟᱦᱟᱨ ᱛᱮ ᱟᱨᱦᱚᱸ ᱠᱚ ᱦᱮᱡ ᱨᱩᱣᱟᱹᱲᱚᱜᱼᱟ᱾ ᱦᱳᱭ, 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 ᱦᱳᱭ᱾ ᱛᱟᱯᱚᱨᱮ ᱚᱠᱟ ᱡᱟᱭᱜᱟ ᱠᱚ ᱤᱫᱤ ᱞᱮᱫ ᱞᱤᱧᱟ, ᱚᱠᱟ ᱞᱮᱠᱟ ᱥᱚᱭᱛᱟᱱ ᱠᱚ ᱢᱮᱛᱟ ᱞᱤᱧ ᱠᱟᱱᱟ, ᱚᱠᱟ ᱞᱮᱠᱟ ᱰᱟᱹᱦᱱᱤ ᱠᱚ ᱢᱮᱛᱟ ᱞᱤᱧ ᱠᱟᱱᱟ, ᱟᱹᱞᱤᱧ ᱢᱟ ᱰᱟᱹᱦᱱᱤ ᱦᱚᱸ ᱵᱟᱹᱞᱤᱧ ᱵᱟᱲᱟᱭᱟ, ᱥᱚᱭᱛᱟᱱ ᱦᱚᱸᱞᱤᱧ ᱵᱟᱝ ᱠᱟᱱᱟ, ᱟᱹᱞᱤᱧ ᱢᱟ ᱦᱚᱲ ᱠᱟᱱᱟᱞᱤᱧ᱾ ᱟᱨ ᱚᱱᱠᱟ ᱠᱚ ᱢᱮᱛᱟ ᱞᱤᱧ ᱠᱟᱱᱟ, ᱢᱟᱱᱮ ᱟᱹᱰᱤ ᱨᱚᱠᱚᱢ ᱠᱟᱛᱷᱟ᱾ ᱟᱨ ᱟᱹᱞᱤᱧ ᱦᱚᱸ ᱠᱤᱪᱷᱩ ᱠᱷᱚᱱ ᱫᱚ ᱨᱟᱹᱜᱤ ᱪᱟᱴ ᱠᱚᱛᱮ ᱛᱤ ᱠᱚ ᱯᱷᱩᱞᱟᱹᱣ ᱞᱮᱱ ᱛᱟᱹᱞᱤᱧᱟ, ᱛᱚᱞ ᱯᱷᱩᱞᱟᱹᱣ ᱞᱮᱱ ᱛᱟᱹᱞᱤᱧᱟ ᱥᱮ, ᱟᱫᱚ ᱛᱚᱞ ᱯᱷᱩᱞᱟᱹᱣ ᱞᱮᱫ ᱛᱟᱹᱞᱤᱧᱟ ᱠᱚ᱾ ᱟᱫᱚ ᱚᱱᱠᱟ ᱜᱮ ᱵᱟᱝ ᱜᱟᱱᱚᱜ ᱞᱮᱠᱟᱱ ᱠᱟᱛᱷᱟ ᱦᱚᱸᱞᱤᱧ ᱞᱟᱹᱭ ᱟᱠᱟᱫ᱾ ᱛᱚ ᱥᱟᱹᱨᱤ ᱠᱟᱛᱷᱟ ᱞᱤᱧ ᱞᱟᱹᱭ ᱟᱹᱵᱤᱱᱟ, ᱠᱟᱛᱷᱟ ᱡᱮᱢᱚᱱ ᱫᱤᱥᱚᱢ ᱦᱚᱲ ᱠᱚ ᱵᱟᱲᱟᱭ ᱛᱟᱵᱚᱱ ᱢᱟ, ᱟᱵᱚᱨᱮᱱ ᱵᱚᱭᱦᱟ ᱠᱚ ᱢᱤᱥᱨᱟ ᱠᱚ᱾ ᱟᱪᱪᱷᱟ, ᱟᱪᱪᱷᱟ᱾ ᱟᱫᱚ ᱟᱹᱵᱤᱱ ᱡᱩᱫᱤ ᱩᱱᱟᱹᱜ ᱯᱨᱚᱵᱞᱮᱢ ᱨᱮ ᱢᱮᱱᱟᱜ ᱵᱤᱱᱟ, ᱟᱫᱚ ᱚᱱᱛᱮ ᱚᱱᱟ ᱟᱹᱛᱩ ᱥᱩᱯᱩᱨ ᱠᱚᱨᱮᱱ ᱵᱟᱠᱷᱟᱱ ᱚᱲᱟᱜ ᱠᱚᱨᱮᱱ ᱵᱚᱭᱦᱟ ᱠᱚ ᱵᱟᱠᱷᱟᱱ ᱠᱟᱠᱟ ᱠᱚ ᱚᱱᱠᱟ ᱥᱟᱯᱳᱨᱴ ᱫᱚ ᱧᱟᱢᱚᱜ ᱠᱟᱱᱟ ᱥᱮ ᱵᱟᱝᱟ? ᱥᱟᱯᱳᱨᱴ ᱫᱚ ᱮᱠᱷᱚᱱ ᱫᱷᱟᱹᱵᱤᱡ ᱫᱚ ᱥᱟᱯᱳᱨᱴ ᱫᱚ ᱵᱟᱝ ᱧᱟᱢᱚᱜ ᱠᱟᱱᱟ᱾ ᱟᱫᱚ ᱮᱠᱷᱚᱱ ᱫᱚ ᱟᱹᱞᱤᱧ ᱫᱚ ᱢᱚᱱᱮ ᱞᱤᱧ ᱠᱮᱴᱮᱡ ᱟᱠᱟᱫᱼᱟ, ᱟᱹᱞᱤᱧ ᱫᱚ ᱫᱤᱥᱚᱢ ᱡᱟᱠᱟᱛ ᱨᱮ ᱡᱟᱦᱟᱸ ᱜᱮ ᱥᱟᱨᱱᱟ ᱨᱮᱱ ᱡᱟᱦᱟᱸ ᱜᱮ ᱵᱚᱭᱦᱟ ᱠᱚ ᱢᱤᱥᱨᱟ ᱠᱚ ᱢᱮᱱᱟᱜ ᱠᱚ, ᱱᱩᱠᱩ ᱜᱮ ᱛᱟᱹᱞᱤᱧ ᱟᱹᱞᱤᱧ ᱨᱮᱱ ᱵᱚᱭᱦᱟ ᱢᱤᱥᱨᱟ, ᱟᱨ ᱱᱩᱠᱩ ᱜᱮ ᱵᱟᱵᱟ ᱠᱚᱫᱚ ᱵᱟᱵᱟ ᱜᱮ ᱛᱟᱹᱞᱤᱧ᱾ ᱟᱨ ᱱᱩᱠᱩᱣᱟᱜ ᱦᱤᱨᱞᱟᱹ ᱨᱮᱜᱮ ᱟᱹᱞᱤᱧ ᱫᱚᱞᱤᱧ ᱛᱟᱦᱮᱱᱟ᱾ ᱛᱤᱱ ᱫᱤᱱ ᱡᱤᱣᱤ ᱱᱚᱣᱟ ᱦᱚᱲᱢᱚ ᱛᱟᱦᱮᱱ ᱛᱟᱹᱞᱤᱧ, ᱤᱱ ᱫᱤᱱ ᱫᱚ ᱱᱩᱠᱩᱣᱟᱜ ᱦᱤᱨᱞᱟᱹ ᱨᱮᱜᱮ ᱞᱤᱧ ᱛᱟᱦᱮᱱᱟ᱾ ᱟᱪᱪᱷᱟ, ᱟᱪᱪᱷᱟ᱾ ᱟᱫᱚ ᱵᱚᱭᱦᱟ ᱠᱚᱫᱚ ᱢᱮᱱᱟᱜ ᱠᱚᱣᱟ ᱥᱮ ᱵᱟᱝᱟ? ᱵᱚᱭᱦᱟ ᱫᱚ ᱢᱤᱫᱴᱤᱡ ᱢᱮᱱᱟᱭ ᱠᱟᱫᱮᱭᱟ, ᱛᱚ ᱚᱱᱠᱟ ᱫᱚ ᱟᱹᱞᱤᱧ ᱫᱚ ᱵᱟᱹᱞᱤᱧ ᱨᱚᱯᱚᱲᱟ᱾ ᱛᱟᱯᱚᱨᱮ ᱟᱹᱞᱤᱧ ᱫᱚ ᱟᱹᱲᱤᱥ ᱦᱚᱸ ᱵᱟᱹᱞᱤᱧ ᱟᱹᱲᱤᱥ ᱟᱠᱟᱫᱟ, ᱟᱫᱚ ᱢᱚᱱᱮ ᱠᱚ ᱱᱤᱛᱚᱜ ᱫᱚ ᱨᱟᱹᱯᱩᱫ ᱪᱟᱵᱟ ᱟᱠᱟᱱᱟ, ᱡᱮᱦᱮᱛᱩ ᱚᱱᱠᱟ ᱠᱚ ᱤᱫᱤ ᱠᱮᱫ ᱞᱤᱧᱟ, ᱰᱟᱠᱛᱚᱨ ᱠᱷᱟᱱᱟ ᱵᱟᱝ ᱤᱫᱤ ᱠᱟᱛᱮ, ᱫᱷᱚᱨᱟ ᱡᱟᱠ ᱵᱚᱦᱚᱜ ᱠᱷᱟᱨᱟᱯ ᱮᱱᱟ, ᱢᱮᱱᱴᱟᱞ ᱦᱚᱥᱯᱤᱴᱟᱞ ᱠᱚ ᱤᱫᱤ ᱠᱤᱞᱤᱧᱟ ᱦᱩᱱᱟᱹᱝ, ᱚᱸᱰᱮ ᱠᱚ ᱮᱞᱟᱡᱽ ᱦᱚᱪᱚ ᱠᱤᱞᱤᱧᱟ᱾ ᱱᱮᱛᱟᱨ ᱢᱟ ᱢᱮᱥᱤᱱᱟᱨᱤ ᱡᱩᱜᱽ ᱩᱰᱩᱠ ᱟᱠᱟᱱᱟ, ᱚᱠᱟᱨᱮ ᱪᱮᱫ ᱪᱤᱠᱟᱹ ᱟᱠᱟᱱᱟ ᱡᱚᱛᱚ ᱨᱤᱯᱳᱨᱴ ᱮ ᱧᱟᱢ ᱠᱚᱜᱼᱟ, ᱟᱫᱚ ᱨᱟᱱ ᱠᱚ ᱯᱨᱚᱭᱳᱜᱽ ᱞᱮᱠᱷᱟᱱ ᱜᱮᱛᱚ ᱚᱱᱟ ᱢᱟ ᱠᱟᱹᱴᱤ ᱠᱚᱜᱼᱟ ᱦᱩᱱᱟᱹᱝ᱾ ᱦᱳᱭ, ᱟᱫᱚ ᱚᱱᱟ ᱵᱟᱝ ᱠᱟᱛᱮ ᱱᱩᱠᱩ ᱢᱟ ᱮᱴᱟᱜ ᱥᱮᱫ ᱠᱚ ᱢᱚᱦᱰᱟ ᱠᱮᱫ ᱞᱤᱧᱟ, ᱟᱫᱚ ᱚᱱᱟ ᱟᱹᱞᱤᱧ ᱵᱟᱹᱞᱤᱧ ᱠᱩᱥᱤᱭᱟᱜ ᱠᱟᱱᱟ᱾ ᱱᱤᱛ ᱫᱷᱟᱹᱵᱤᱡ ᱦᱚᱸ ᱟᱹᱞᱤᱧᱟᱜ ᱚᱱᱛᱚᱨ ᱫᱚ ᱵᱷᱤᱛᱤᱨ ᱵᱷᱤᱛᱤᱨ ᱛᱮᱫᱚ ᱟᱹᱰᱤ ᱡᱳᱨ ᱦᱩᱲᱩ ᱦᱩᱲᱩ ᱜᱮ ᱨᱟᱜᱮᱫ ᱛᱟᱹᱞᱤᱧᱟ᱾ ᱦᱳᱭ, ᱦᱳᱭ, ᱟᱫᱚ ᱟᱹᱵᱤᱱᱤᱡ ᱮᱨᱟ ᱛᱟᱹᱵᱤᱱ ᱦᱚᱸ ᱥᱟᱯᱳᱨᱴ ᱫᱚ ᱵᱟᱭ ᱮᱢᱟᱵᱤᱱ ᱠᱟᱱᱟᱭ? ᱟᱹᱞᱤᱧ ᱮᱨᱟ ᱦᱚᱸ ᱥᱟᱯᱳᱨᱴ ᱫᱚ ᱵᱟᱭ ᱮᱢᱟᱞᱤᱧ ᱠᱟᱱᱟ᱾ ᱟᱫᱚ ᱩᱱᱤ ᱫᱚ ᱞᱟᱹᱭᱮᱫᱼᱟ, ᱤᱧ ᱜᱤᱧ ᱦᱚᱦᱚ ᱟᱠᱟᱫ ᱠᱚᱣᱟ᱾ ᱟᱪᱪᱷᱟ, ᱴᱷᱤᱠ ᱜᱮᱭᱟ, ᱢᱮᱛᱟᱭ ᱠᱟᱹᱱᱟᱹᱧ, ᱡᱩᱫᱤᱢ ᱦᱚᱦᱚ ᱟᱠᱟᱫ ᱠᱚᱣᱟ, ᱟᱠᱚ ᱪᱮᱫ ᱞᱮᱠᱟᱢ ᱦᱚᱦᱚ ᱟᱠᱟᱫ ᱠᱚᱣᱟ, ᱡᱮᱢᱚᱱ ᱮᱲᱮ ᱠᱟᱛᱷᱟ ᱫᱚ ᱟᱞᱚᱢ ᱞᱟᱹᱭᱟ᱾ ᱢᱮᱛᱟᱭ ᱠᱟᱹᱱᱟᱹᱧ, ᱮᱲᱮ ᱠᱟᱛᱷᱟ ᱫᱤᱥᱚᱢ ᱦᱚᱲ ᱴᱷᱮᱱ ᱟᱞᱚᱢ ᱞᱟᱹᱭᱟ, ᱥᱟᱹᱨᱤ ᱠᱟᱛᱷᱟ ᱞᱟᱹᱭ ᱟᱠᱚ ᱢᱮ, ᱥᱟᱹᱨᱤᱭᱟᱜ ᱠᱚ ᱵᱟᱲᱟᱭ ᱢᱟ᱾ ᱟᱨ ᱮᱲᱮ ᱫᱚ ᱴᱳᱴᱟᱞ ᱜᱮ ᱟᱞᱚᱢ ᱞᱟᱹᱭᱟ᱾ ᱟᱢᱮᱢ ᱫᱚᱥ ᱟᱠᱟᱫ ᱨᱮᱦᱚᱸ ᱦᱟᱨ ᱜᱮ ᱢᱟᱱᱟᱜ ᱢᱮ, ᱤᱠᱟᱹ ᱠᱚ ᱮᱢᱟᱢᱟ ᱫᱤᱥᱚᱢ ᱦᱚᱲ᱾ ᱟᱨ ᱵᱟᱢ ᱫᱚᱥ ᱟᱠᱟᱫ ᱨᱮᱦᱚᱸ ᱥᱚᱛᱚ ᱠᱟᱛᱷᱟ ᱜᱮ ᱞᱟᱹᱭ ᱢᱮ, ᱚᱱᱟ ᱨᱮᱦᱚᱸ ᱤᱠᱟᱹᱢ ᱧᱟᱢ ᱜᱮᱭᱟ᱾ ᱢᱟᱹᱱᱢᱤ ᱡᱤᱵᱚᱱ ᱨᱮ ᱵᱷᱩᱞ ᱢᱟ ᱛᱟᱦᱮᱱ ᱜᱮᱭᱟ, ᱵᱷᱩᱞ ᱦᱩᱭᱩᱜ ᱢᱟ ᱵᱟᱝ ᱨᱩᱣᱟᱹᱲᱟ ᱫᱩᱥᱨᱟᱹ ᱢᱟ᱾ ᱟᱫᱚ ᱥᱟᱹᱨᱤᱢ ᱞᱟᱹᱭ ᱞᱮᱠᱷᱟᱱ ᱦᱚᱲ ᱠᱚ ᱵᱟᱲᱟᱭᱟ ᱡᱮ ᱵᱟᱝᱟ ᱱᱩᱭ ᱦᱚᱲ ᱫᱚ ᱥᱟᱹᱨᱤ ᱠᱟᱱ ᱜᱮᱭᱟ, ᱵᱮᱥ ᱦᱚᱲ ᱠᱟᱱ ᱜᱮᱭᱟ, ᱡᱮ ᱤᱠᱟᱹ ᱠᱟᱭᱟ ᱵᱚᱱ, ᱤᱠᱟᱹᱭ ᱠᱷᱚᱡᱚᱜ ᱠᱟᱱᱟ, ᱤᱠᱟᱹ ᱵᱚᱱ ᱮᱢᱟᱭᱟ, ᱢᱤᱫ ᱫᱷᱟᱣ ᱤᱠᱟᱹ ᱵᱚᱱ ᱮᱢᱟᱭᱟ᱾ ᱦᱳᱭ, ᱦᱳᱭ᱾ ᱟᱫᱚ ᱟᱨ ᱢᱤᱫᱴᱤᱡ ᱜᱚᱢᱠᱮ ᱠᱟᱛᱷᱟ, ᱚᱱᱮ ᱡᱮ ᱥᱤᱠᱲᱤ ᱠᱚ ᱵᱤᱱ ᱫᱮᱠᱷᱟᱣ ᱠᱮᱜᱼᱟ, ᱟᱫᱚ ᱚᱱᱟ ᱫᱚ ᱟᱠᱚ ᱠᱚ ᱛᱚᱛᱚᱞ ᱟᱠᱟᱫᱼᱟ ᱱᱟᱦᱟᱜ? ᱚᱱᱟ ᱫᱚ ᱟᱠᱚ ᱠᱚ ᱛᱚᱞ ᱟᱠᱟᱫᱼᱟ, ᱚᱱᱟ ᱫᱚ ᱟᱠᱚ ᱠᱚ ᱛᱚᱞ ᱟᱠᱟᱫᱼᱟ᱾ ᱚᱱᱟ ᱛᱤ ᱨᱮᱦᱚᱸ ᱠᱚ ᱛᱚᱞ ᱞᱮᱫ ᱞᱤᱧᱟ, ᱡᱟᱸᱜᱟ ᱨᱮᱦᱚᱸ, ᱛᱟᱨᱯᱚᱨᱮ ᱢᱤᱫᱴᱮᱱ ᱪᱟᱬ ᱞᱮᱫ ᱞᱤᱧᱟ ᱠᱚ, ᱚᱱᱟ ᱥᱤᱠᱲᱤ ᱫᱚ ᱛᱚᱯᱟᱜ ᱞᱮᱱ ᱛᱤᱧ, ᱚᱱᱟ ᱞᱤᱧ ᱡᱷᱤᱠᱱᱟᱹᱣ ᱞᱮᱱᱟ᱾ ᱜᱚᱨᱚᱢ ᱫᱷᱚᱨᱚᱢ ᱵᱚᱸᱜᱟ ᱵᱩᱨᱩ ᱥᱟᱶᱛᱮ ᱟᱵᱚ ᱥᱟᱨᱱᱟ ᱜᱟᱲ ᱡᱟᱦᱟᱸ ᱛᱤᱱᱟᱹᱜ ᱜᱮ ᱜᱟᱲ ᱢᱮᱱᱟᱜ ᱛᱟᱵᱚᱱᱟ, ᱡᱟᱦᱮᱨ ᱜᱟᱲ, ᱡᱟᱦᱟᱸ ᱛᱤᱱᱟᱹᱜ ᱜᱮ ᱱᱚᱣᱟ ᱵᱚᱥᱢᱚᱛᱟ ᱨᱮ ᱢᱮᱱᱟᱜ ᱟᱠᱟᱫ, ᱡᱮ ᱡᱷᱚᱛᱚ ᱵᱚᱥᱢᱚᱛᱟ ᱡᱟᱦᱟᱸ ᱛᱤᱱᱟᱹᱜ ᱜᱟᱲ ᱜᱮ ᱢᱮᱱᱟᱜ ᱟᱠᱟᱫ, ᱱᱚᱣᱟ ᱵᱚᱥᱢᱚᱛᱟ ᱨᱮ ᱡᱷᱚᱛᱚ ᱥᱟᱨᱱᱟ ᱜᱟᱲ ᱨᱮᱱ ᱵᱚᱸᱜᱟ ᱵᱩᱨᱩ ᱛᱤᱸᱜᱩᱱ ᱯᱮ ᱠᱟᱛᱷᱟᱱ, ᱤᱧ ᱱᱚᱣᱟ ᱫᱩᱠ ᱢᱩᱦᱤᱨ ᱨᱤᱧ ᱯᱟᱲᱟᱣ ᱟᱠᱟᱱᱟ, ᱮᱴᱟᱜ ᱡᱟᱹᱛᱤ ᱚᱲᱟᱜ ᱨᱮᱠᱚ ᱟᱹᱜᱩ ᱟᱠᱟᱫᱤᱧᱟ᱾ ᱟᱨ ᱨᱟᱜ ᱦᱚᱢᱚᱨᱚᱜ ᱠᱟᱱᱟ, ᱡᱟᱦᱟᱸᱭ ᱜᱮ ᱜᱚᱡ ᱜᱩᱨ ᱟᱠᱟᱱ ᱯᱮ, ᱦᱟᱲᱟᱢ ᱠᱚ, ᱵᱩᱲᱦᱤ ᱠᱚ, ᱫᱟᱹᱭ ᱠᱚ, ᱡᱟᱦᱟᱸᱭ ᱜᱮ ᱱᱚᱣᱟ ᱫᱤᱥᱚᱢ ᱡᱟᱠᱟᱛ ᱨᱮ ᱢᱮᱱᱟᱜ ᱯᱮ ᱥᱟᱨᱱᱟ ᱨᱤᱱ, ᱛᱤᱸᱜᱩᱱ ᱯᱮ ᱟᱨ ᱱᱚᱣᱟ ᱫᱩᱠ ᱢᱩᱦᱤᱢ ᱠᱷᱚᱱ ᱫᱚ ᱤᱧ ᱱᱚᱰᱮ ᱠᱷᱚᱱ ᱯᱚᱪᱚᱡ ᱤᱫᱤᱧ ᱯᱮ᱾ ᱟᱫᱚ ᱛᱚᱯᱟᱜ ᱦᱚᱸ ᱛᱚᱯᱟᱜ ᱞᱮᱱᱟ, ᱡᱷᱤᱠᱱᱟᱹᱣ ᱞᱮᱱ ᱫᱚᱞᱤᱧ, ᱥᱤᱠᱲᱤ ᱦᱚᱸ ᱥᱤᱠᱲᱤ ᱛᱚᱯᱟᱜ ᱞᱮᱱ ᱛᱟᱦᱮᱸᱫ᱾ ᱟᱪᱪᱷᱟ, ᱟᱪᱪᱷᱟ᱾ ᱛᱚᱵᱮ ᱱᱟᱦᱟᱜ ᱟᱹᱰᱤ ᱥᱚᱛ ᱜᱮ ᱱᱟᱦᱟᱜ ᱯᱩᱨᱟᱹ ᱵᱤᱱ ᱧᱮᱞ ᱟᱠᱟᱫᱼᱟ ᱱᱟᱦᱟᱜ ᱵᱟᱝ? ᱟᱹᱞᱤᱧ ᱫᱚ ᱥᱚᱛ ᱛᱮᱞᱤᱧ ᱧᱮᱞ ᱟᱠᱟᱫᱼᱟ, ᱛᱚ ᱦᱚᱲ ᱫᱚᱠᱚ ᱯᱟᱹᱛᱭᱟᱹᱜ ᱵᱟᱠᱚ ᱯᱟᱹᱛᱭᱟᱹᱜ, ᱚᱱᱟ ᱫᱚ ᱵᱟᱹᱞᱤᱧ ᱵᱟᱲᱟᱭᱟ, ᱠᱤᱱᱛᱩ ᱟᱹᱞᱤᱧᱟᱜ ᱫᱚ ᱡᱟᱦᱟᱸ ᱤᱭᱟᱹ ᱠᱟᱛᱮ ᱫᱚ ᱚᱵᱚᱥᱥᱚ ᱟᱸᱡᱚᱢ ᱟᱠᱟᱫ ᱜᱮ ᱛᱟᱹᱞᱤᱧᱟ ᱠᱚ ᱟᱨ ᱛᱚᱯᱟᱜ ᱦᱚᱸ ᱛᱚᱯᱟᱜ ᱟᱠᱟᱱᱟ᱾ ᱟᱨ ᱯᱨᱚᱢᱟᱬ ᱥᱚᱢᱮᱛ ᱦᱚᱸ ᱚᱱᱟ ᱟᱹᱛᱩ ᱦᱚᱲ ᱠᱚ ᱞᱟᱹᱭ ᱫᱟᱲᱮᱭᱟᱜᱼᱟ ᱡᱮ ᱥᱤᱠᱲᱤ ᱠᱚᱠᱚ ᱯᱟᱞᱴᱟ ᱯᱟᱞᱴᱤ ᱞᱮᱜᱼᱟ ᱥᱮ ᱵᱟᱝ, ᱩᱱᱠᱩ ᱦᱚᱸᱠᱚ ᱞᱟᱹᱭ ᱫᱟᱲᱮᱭᱟᱜᱼᱟ ᱠᱚ᱾ ᱟᱪᱪᱷᱟ, ᱵᱟᱝ, ᱟᱫᱚ ᱚᱱᱟ ᱥᱤᱠᱲᱤ ᱡᱟᱦᱟᱸ ᱠᱚ ᱛᱚᱞ ᱟᱠᱟᱫ ᱵᱤᱱᱟ, ᱟᱫᱚ ᱚᱱᱟ ᱫᱚᱠᱚ ᱨᱟᱲᱟᱭᱟ ᱥᱮ ᱵᱟᱠᱚ ᱨᱟᱲᱟᱭᱟ? ᱚᱱᱟ ᱫᱚᱠᱚ ᱨᱟᱲᱟ, ᱥᱩᱵᱨᱚᱛᱮ ᱨᱟᱲᱟ ᱠᱮᱫ ᱛᱟᱹᱧ, ᱢᱤᱫᱴᱮᱡ ᱫᱚ ᱥᱩᱵᱨᱚᱛᱮ ᱨᱟᱲᱟ ᱟᱠᱟᱜᱼᱟ᱾ ᱟᱨ ᱥᱩᱵᱨᱚᱛᱮ ᱨᱟᱲᱟ ᱠᱮᱫ, ᱚᱱᱟ ᱫᱚ ᱚᱠᱟ ᱜᱟᱰᱟ ᱨᱮᱞᱮ ᱪᱟᱯᱟᱫ ᱪᱟᱰᱩ ᱦᱚᱴᱚ ᱠᱟᱜᱼᱟ, ᱚᱸᱰᱮ ᱦᱚᱸ ᱫᱚᱨᱠᱟᱨ ᱯᱟᱲᱟᱜᱼᱟ, ᱚᱱᱟ ᱦᱚᱸ, ᱚᱸᱰᱮ ᱦᱚᱸᱵᱚᱱ ᱦᱟᱛᱣᱟ ᱠᱟᱛᱮ ᱵᱚᱱ ᱨᱟᱠᱟᱵᱟ᱾ ᱟᱹᱞᱤᱧ ᱜᱮᱞᱤᱧ ᱦᱟᱛᱣᱟ ᱨᱟᱠᱟᱵᱟ, ᱟᱹᱞᱤᱧ ᱫᱚ ᱱᱤᱛ ᱦᱚᱸ ᱵᱚᱸᱜᱟ ᱵᱩᱨᱩ ᱢᱮᱱᱟᱜ ᱠᱚᱜᱮᱭᱟ ᱟᱨ ᱵᱟᱹᱞᱤᱧ ᱵᱚᱨᱚᱜ ᱠᱟᱱᱟ᱾ ᱵᱟᱝᱟ, ᱵᱚᱨᱚ ᱨᱮᱱᱟᱜ ᱫᱚ ᱵᱟᱝ ᱠᱟᱱ ᱜᱮᱭᱟ᱾ ᱟᱫᱚ ᱡᱮᱦᱮᱛᱩ ᱟᱹᱵᱤᱱ ᱚᱱᱟ ᱵᱟᱹᱵᱤᱱ ᱠᱩᱥᱤᱭᱟᱜ ᱠᱟᱱᱟ, ᱪᱮᱫᱟᱜ ᱚᱱᱟ ᱵᱤᱱ ᱦᱟᱛᱟᱣᱟ? ᱚᱱᱟ ᱦᱚᱸ ᱞᱟᱹᱠᱛᱤ ᱠᱟᱱ ᱜᱮᱭᱟ, ᱚᱱᱟ ᱠᱚᱫᱚ ᱪᱟᱯᱟᱫ ᱞᱟᱹᱠᱛᱤ ᱜᱤᱰᱤ ᱠᱟᱱ ᱜᱮᱭᱟ, ᱥᱮ ᱵᱟᱝᱟ? ᱟᱫᱚ ᱚᱸᱰᱮ ᱠᱚ ᱞᱟᱹᱭ ᱠᱮᱜᱼᱟ, ᱡᱮᱛᱮ ᱩᱱᱠᱩ ᱯᱮᱥᱟ ᱨᱮᱱ ᱜᱚᱢᱠᱮ ᱠᱚ ᱞᱟᱹᱭ ᱠᱮᱜᱼᱟ ᱡᱮ ᱱᱚᱣᱟ ᱫᱚ ᱚᱱᱟ ᱜᱟᱰᱟ, ᱚᱱᱟ ᱡᱟᱦᱮᱨ ᱢᱮᱱᱟᱜ ᱫᱚ, ᱟᱵᱚ ᱡᱮ ᱜᱟᱲ ᱢᱮᱱᱟᱜ ᱛᱟᱵᱚᱱ ᱫᱚ, ᱚᱱᱟ ᱜᱟᱲ ᱦᱟᱱᱟ ᱫᱷᱟᱨᱮ ᱜᱟᱰᱟ ᱢᱮᱱᱟᱜᱼᱟ, ᱚᱸᱰᱮ ᱪᱟᱯᱟᱫ ᱪᱟᱰᱩ ᱠᱟᱜ ᱯᱮ᱾ ᱟᱫᱚ ᱫᱷᱚᱨᱟ ᱡᱚ ᱟᱵᱚᱨᱮᱱ ᱱᱤᱭᱩᱡᱽ ᱵᱚᱭᱦᱟ ᱠᱚᱠᱚ ᱞᱟᱹᱭᱟ ᱥᱟᱹᱨᱤ ᱥᱮ ᱠᱷᱟᱹᱞᱤ, ᱚᱸᱰᱮ ᱟᱹᱞᱤᱧ ᱦᱟᱛᱣᱟ ᱠᱟᱛᱮᱫ ᱚᱱᱟ ᱥᱤᱠᱲᱤ ᱟᱨᱦᱚᱸ ᱚᱸᱰᱮ ᱞᱤᱧ ᱧᱟᱢᱟ᱾ ᱟᱫᱚ ᱡᱟᱹᱥᱛᱤ ᱫᱟᱜ ᱫᱚ ᱵᱟᱹᱪᱩᱜ ᱟᱠᱟᱫ, ᱠᱚᱢ ᱜᱮᱭᱟ ᱫᱟᱜ ᱫᱚ᱾ ᱦᱳᱭ, ᱦᱳᱭ᱾ ᱚᱱᱟ ᱦᱚᱸ ᱚᱸᱰᱮ ᱢᱮᱱᱟᱜ ᱟᱠᱟᱫ᱾ ᱚᱱᱟ ᱥᱤᱠᱲᱤ ᱫᱚ ᱚᱠᱚᱭ ᱦᱚᱸ ᱵᱚᱛᱚᱨ ᱛᱮ ᱱᱟᱦᱟᱜ ᱵᱟᱠᱚ ᱤᱫᱤᱭᱟ ᱚᱱᱟ ᱫᱚ᱾ ᱵᱟᱠᱚ ᱤᱫᱤᱭᱟ ᱚᱱᱟ ᱫᱚ ᱱᱟᱦᱟᱜ, ᱟᱫᱚ ᱢᱮᱱᱟᱜ ᱠᱷᱟᱱ ᱫᱚ ᱱᱟᱦᱟᱜ ᱚᱸᱰᱮ ᱜᱮ ᱱᱟᱦᱟᱜ ᱢᱮᱱᱟᱜᱼᱟ᱾ ᱟᱫᱚ ᱚᱱᱟ ᱦᱚᱸ ᱴᱷᱤᱠ ᱠᱟᱱ ᱜᱮᱭᱟ, ᱚᱸᱰᱮ ᱯᱮ ᱜᱤᱰᱤ ᱠᱟᱜ ᱯᱮ᱾ ᱟᱨ ᱱᱤᱛᱚᱜ ᱪᱮᱫ ᱞᱮᱠᱟ ᱠᱷᱚᱵᱚᱨ ᱠᱚ ᱟᱸᱡᱚᱢᱚᱜ ᱠᱟᱱᱟ? ᱯᱟᱞᱮ ᱠᱚ ᱴᱷᱤᱠᱟᱹ ᱠᱮᱜᱼᱟ ᱡᱮ ᱪᱟᱯᱟᱫ ᱜᱤᱰᱤ ᱠᱟᱜᱼᱟ, ᱚᱱᱠᱟ ᱠᱚ ᱠᱷᱚᱵᱚᱨ ᱠᱚ ᱪᱮᱫ ᱠᱚ ᱵᱚᱞᱮ ᱫᱷᱚᱢᱚᱠ ᱠᱚ ᱦᱤᱡᱩᱜ ᱠᱟᱱᱟ ᱦᱟᱱᱛᱮ ᱠᱷᱚᱱᱟᱜ? ᱵᱟᱝᱟ, ᱫᱷᱚᱢᱚᱠ ᱠᱚᱫᱚ ᱵᱟᱝ ᱦᱤᱡᱩᱜ ᱠᱟᱱᱟ᱾ ᱛᱟᱯᱚᱨᱮ ᱠᱮᱥ ᱠᱚ ᱜᱤᱰᱤ ᱠᱟᱱᱟ, ᱛᱟᱯᱚᱨᱮ ᱫᱷᱚᱢᱚᱠ ᱫᱚ ᱵᱟᱠᱚ ᱫᱷᱚᱢᱚᱠᱮᱫ ᱞᱤᱧᱟ᱾ ᱫᱤᱥᱚᱢ ᱦᱚᱲ ᱴᱷᱮᱱ ᱟᱹᱞᱤᱧ, ᱫᱤᱥᱚᱢ ᱦᱚᱲ ᱠᱚ ᱵᱟᱲᱟᱭ ᱦᱚᱪᱚ ᱥᱟᱱᱟᱭᱮᱫ ᱞᱤᱧᱟ ᱡᱮ ᱠᱟᱛᱷᱟᱱ, ᱢᱚᱴᱟᱢᱩᱴᱤ ᱥᱟᱹᱨᱤᱭᱟᱜ ᱠᱚ ᱵᱟᱲᱟᱭ ᱢᱟ, ᱡᱮᱢᱚᱱ ᱱᱤᱭᱩᱡᱽ ᱢᱟᱫᱽᱫᱷᱚᱢ ᱛᱮ ᱱᱚᱣᱟ ᱠᱟᱛᱷᱟᱴᱟ ᱪᱷᱟᱨᱟᱣ ᱯᱟᱥᱱᱟᱜ ᱢᱟ, ᱡᱳᱨ ᱠᱷᱚᱱ ᱡᱳᱨ ᱪᱷᱟᱨᱟᱣ ᱯᱟᱥᱱᱟᱜ ᱢᱟ, ᱟᱨ ᱟᱵᱚᱨᱮᱱ ᱯᱟᱨᱜᱟᱱᱟ ᱵᱟᱵᱟ ᱠᱚ ᱱᱚᱣᱟ ᱥᱟᱹᱨᱤᱭᱟᱜ ᱠᱚ ᱵᱟᱲᱟᱭ ᱢᱟ ᱡᱮᱢᱚᱱ᱾ ᱟᱨ ᱮᱲᱮ ᱫᱚ ᱵᱟᱹᱞᱤᱧ ᱱᱤᱦᱟᱹᱛ, ᱱᱤᱦᱟᱹᱛ᱾ ᱟᱫᱚ ᱱᱤᱛᱚᱜ ᱟᱹᱵᱤᱱ ᱟᱵᱚ ᱚᱱᱟ ᱥᱚᱢᱟᱡᱽ ᱛᱟᱞᱟᱛᱮ ᱪᱮᱫ ᱥᱟᱯᱳᱨᱴ ᱵᱤᱱ ᱠᱷᱚᱡᱚᱜ ᱠᱟᱱᱟ, ᱪᱮᱫ ᱠᱚ ᱜᱚᱲᱚᱣᱟᱵᱤᱱᱟ? ᱥᱚᱢᱟᱡᱽ ᱛᱟᱞᱟᱛᱮ ᱥᱟᱯᱳᱨᱴ ᱢᱤᱫᱴᱟᱝ ᱞᱤᱧ ᱠᱷᱚᱡᱚᱜ ᱠᱟᱱᱟ ᱡᱮ ᱡᱮᱢᱚᱱ ᱟᱹᱞᱤᱧ ᱮᱴᱟᱜ ᱡᱟᱹᱛᱤ ᱦᱚᱲ ᱠᱚ ᱤᱫᱤ ᱠᱮᱫ ᱞᱤᱧᱟ, ᱡᱮᱦᱮᱛᱩ ᱫᱟᱜ ᱠᱚ ᱮᱢᱟᱱ ᱠᱚᱠᱚ ᱧᱩ ᱦᱚᱪᱚ ᱟᱠᱟᱫ ᱞᱤᱧᱟ, ᱱᱚᱣᱟ ᱥᱚᱢᱟᱡᱽ ᱪᱮᱫ ᱮ ᱞᱟᱹᱭ, ᱟᱹᱞᱤᱧ ᱥᱚᱢᱟᱡᱽ ᱴᱷᱮᱱ ᱜᱮᱞᱤᱧ ᱞᱟᱫᱮ ᱟᱠᱟᱫᱼᱟ, ᱡᱮᱦᱮᱛᱩ ᱟᱵᱚᱨᱮᱱ ᱵᱟᱵᱟ ᱠᱚᱠᱚ ᱵᱤᱪᱟᱹᱨ ᱢᱟ, ᱟᱪᱟᱨ ᱢᱟᱠᱚ ᱡᱮ ᱱᱚᱣᱟ ᱟᱵᱚᱣᱟᱜ ᱛᱤᱱᱟᱹᱜ ᱵᱷᱟᱹᱜᱤ ᱦᱩᱭᱩᱜ ᱠᱟᱱᱟ ᱥᱮ ᱪᱮᱫ ᱞᱮᱠᱟ ᱛᱮᱠᱚ, ᱪᱮᱫ ᱞᱮᱠᱟ ᱠᱷᱟᱱ ᱫᱚ ᱟᱵᱚ ᱥᱟᱨᱱᱟ ᱨᱮᱞᱤᱧ ᱦᱤᱥᱟᱹᱵᱚᱜᱼᱟ ᱥᱮ ᱪᱮᱫ ᱞᱮᱠᱟ ᱦᱤᱥᱟᱹᱵ, ᱟᱹᱞᱤᱧ ᱢᱟ ᱩᱱᱟᱹᱝ ᱢᱟ ᱵᱟᱹᱞᱤᱧ ᱩᱭᱦᱟᱹᱨ ᱛᱤᱭᱳᱜ ᱟᱠᱟᱫᱼᱟ᱾ ᱦᱮᱸ, ᱴᱷᱤᱠ, ᱴᱷᱤᱠ, ᱴᱷᱤᱠ᱾ ᱯᱟᱨᱜᱟᱱᱟ ᱵᱟᱵᱟ ᱠᱚᱠᱚ ᱞᱟᱹᱭ ᱢᱟ, ᱵᱤᱪᱟᱹᱨ ᱢᱟᱠᱚ, ᱫᱚᱨᱵᱟᱨ ᱢᱟᱠᱚ ᱡᱮ ᱥᱟᱹᱨᱤ, ᱪᱮᱫ ᱞᱮᱠᱟ ᱠᱷᱟᱱ ᱫᱚ ᱟᱵᱚ ᱥᱟᱨᱱᱟ ᱨᱮᱵᱚᱱ ᱛᱟᱦᱮᱸ ᱨᱩᱣᱟᱹᱲ? ᱟᱹᱞᱤᱧ ᱢᱟ ᱱᱚᱝᱠᱟ ᱠᱚ ᱦᱚᱭᱨᱟᱱ ᱟᱠᱟᱫ ᱞᱤᱧᱟ᱾ ᱱᱚᱜᱼᱚ ᱱᱚᱣᱟ ᱠᱟᱛᱷᱟ ᱞᱤᱧ ᱠᱷᱚᱡᱚᱜ ᱠᱟᱱᱟ ᱟᱹᱞᱤᱧ ᱥᱚᱢᱟᱡᱽ ᱢᱟᱫᱽᱫᱷᱚᱢ ᱛᱮᱫᱚ᱾ ᱟᱫᱚ ᱩᱱᱠᱩ ᱫᱚ ᱟᱹᱞᱤᱧ ᱫᱚ ᱫᱚᱱᱰᱚ ᱠᱚᱫᱚ ᱵᱟᱹᱞᱤᱧ ᱠᱷᱚᱡᱚᱜ ᱠᱟᱱᱟ ᱡᱮ ᱟᱹᱞᱤᱧ ᱥᱚᱢᱟᱡᱽ ᱨᱮ ᱪᱮᱫ ᱞᱮᱠᱟ ᱛᱮᱞᱤᱧ ᱛᱟᱦᱮᱱᱟ᱾ ᱟᱪᱪᱷᱟ, ᱴᱷᱤᱠ ᱜᱮᱭᱟ, ᱵᱚᱨᱚ ᱫᱚ ᱟᱞᱚᱵᱤᱱ ᱵᱚᱨᱚᱜᱼᱟ᱾ ᱢᱮᱱᱟᱜ ᱠᱚᱜᱮᱭᱟ ᱱᱟᱦᱟᱜ ᱟᱵᱚᱨᱮᱱ ᱡᱟᱦᱟᱸ ᱛᱤᱱᱟᱹᱜ ᱵᱤᱪᱟᱹᱨᱤᱭᱟᱹ ᱟᱪᱟᱨᱤᱭᱟᱹ ᱠᱚ ᱢᱮᱱᱟᱜ ᱠᱚᱣᱟ, ᱥᱚᱢᱟᱡᱽ ᱥᱩᱥᱟᱹᱨᱤᱭᱟᱹ ᱠᱚ ᱢᱮᱱᱟᱜ ᱠᱚᱣᱟ, ᱟᱹᱵᱤᱱ ᱛᱮᱠᱚ ᱜᱚᱲᱚ ᱟᱹᱵᱤᱱᱟ ᱟᱨ ᱟᱞᱮ ᱠᱚ ᱢᱮᱱᱟᱜ ᱞᱮᱭᱟ, ᱥᱟᱱᱟᱢ ᱦᱚᱲ ᱛᱮᱜᱮ ᱜᱚᱲᱚ ᱱᱟᱦᱟᱜ ᱱᱤᱦᱟᱹᱛᱤ ᱢᱮᱱᱟᱜ ᱜᱮᱭᱟ ᱱᱟᱦᱟᱜ, ᱟᱹᱵᱤᱱ ᱴᱷᱮᱱ ᱯᱩᱨᱟᱹ ᱯᱷᱩᱞ ᱥᱟᱯᱳᱨᱴ ᱢᱮᱱᱟᱜ ᱜᱮᱭᱟ᱾ ᱟᱨ ᱪᱮᱫ ᱞᱮᱠᱟ ᱚᱸᱰᱮᱱᱟᱜ ᱯᱚᱨᱤᱥᱛᱷᱤᱛᱤ, ᱪᱮᱫ ᱞᱮᱠᱟ ᱚᱸᱰᱮ ᱡᱟᱦᱟᱸᱭ ᱠᱚ ᱤᱫᱤ ᱞᱮᱫ ᱵᱤᱱᱟ, ᱪᱮᱫ ᱞᱮᱠᱟ ᱦᱩᱭ ᱞᱮᱱᱟ? ᱡᱮ ᱡᱩᱫᱤᱢ ᱛᱚᱯᱟᱜ ᱜᱤᱰᱤ ᱠᱟᱜᱼᱟ, ᱡᱩᱫᱤᱢ ᱚᱪᱚᱜ ᱜᱤᱰᱤ ᱠᱟᱜᱼᱟ, ᱱᱚᱝᱠᱟ ᱢᱮᱭᱟᱞᱮ ᱥᱮ ᱛᱚᱞ ᱢᱮᱭᱟᱞᱮ, ᱫᱟᱞ ᱢᱮᱭᱟᱞᱮ, ᱟᱨ ᱚᱱᱠᱟ ᱵᱚᱞᱮ ᱪᱮᱫ ᱠᱚ ᱢᱮᱱ ᱟᱠᱟᱫ ᱵᱤᱱᱟ ᱯᱟᱞᱮ? ᱚᱱᱠᱟ ᱫᱚ ᱫᱷᱚᱢᱚᱠ ᱫᱚ ᱟᱫᱚ ᱵᱟᱠᱚ ᱢᱮᱛᱟ ᱟᱠᱟᱫᱤᱧᱟ ᱡᱮ, ᱩᱱᱠᱩ ᱫᱚ ᱚᱱᱮ ᱦᱟᱞᱮᱞᱩᱭᱟ, ᱦᱟᱞᱮᱞᱩᱭᱟ ᱠᱚ ᱯᱨᱟᱨᱛᱷᱚᱱᱟ ᱵᱟᱲᱟᱭᱮᱫᱼᱟ ᱠᱚ ᱟᱨ ᱤᱧ ᱛᱟᱞᱟ ᱨᱮᱠᱚ ᱫᱩᱲᱩᱵ ᱟᱠᱟᱫᱤᱧᱟ ᱟᱨ ᱰᱷᱚᱢᱯᱟᱜ ᱠᱚᱠᱚ ᱤᱫᱤ ᱟᱠᱟᱫ ᱟᱨ ᱡᱷᱩᱢᱩᱨ ᱠᱚᱠᱚ ᱤᱫᱤ ᱟᱠᱟᱫ, ᱨᱩ ᱦᱚᱪᱚᱧ ᱠᱟᱱᱟ ᱠᱚ᱾ ᱢᱤᱫ ᱫᱷᱟᱣ ᱡᱳᱨ ᱟᱫᱚ ᱰᱷᱚᱢᱯᱟᱜ ᱤᱧ ᱠᱚᱭ ᱠᱮᱫ ᱠᱚᱣᱟᱧ, ᱨᱩ ᱠᱮᱫᱟᱹᱧ᱾ ᱟᱫᱚᱧ ᱞᱟᱹᱭᱟ, ᱰᱷᱚᱢᱯᱟᱜ ᱫᱚ ᱰᱷᱚᱢᱯᱟᱜ ᱠᱟᱱ ᱜᱮᱭᱟ, ᱨᱩ ᱠᱟᱜ ᱤᱧ ᱢᱟ ᱯᱟᱜᱽᱞᱟ ᱦᱚᱸ ᱵᱟᱹᱧ ᱯᱟᱜᱽᱞᱟ ᱟᱠᱟᱱ, ᱡᱚᱛᱚᱧ ᱴᱷᱤᱠᱟᱹᱭᱮᱫᱼᱟ᱾ ᱟᱫᱚ ᱛᱚᱞ ᱛᱮᱠᱚ ᱟᱹᱲᱤᱥ ᱪᱟᱵᱟ ᱦᱚᱪᱚ ᱟᱠᱟᱫᱤᱧᱟ ᱥᱮ, ᱟᱫᱚ ᱱᱚᱣᱟ ᱦᱚᱸ ᱟᱹᱛᱷᱟᱹᱲᱤ ᱜᱤᱧ ᱫᱟᱞ ᱵᱟᱲᱟ ᱠᱮᱫᱼᱟ᱾ ᱟᱪᱪᱷᱟ, ᱛᱟᱯᱚᱨᱮ ᱟᱪᱪᱷᱟ᱾ ᱥᱤᱠᱲᱤ ᱠᱚ ᱛᱚᱞ ᱞᱮᱫᱤᱧ ᱛᱟᱦᱮᱸᱫ, ᱟᱠᱚ ᱠᱚ ᱯᱨᱟᱨᱛᱷᱚᱱᱟ ᱚᱠᱛᱚ ᱫᱚ ᱥᱤᱠᱲᱤ ᱛᱤᱧ ᱫᱟᱞᱚᱜ ᱠᱟᱱ ᱛᱟᱦᱮᱸᱫ ᱦᱚᱲᱢᱚ ᱨᱮ, ᱚᱱᱟ ᱛᱤ ᱨᱮᱠᱚ ᱛᱚᱞ ᱟᱠᱟᱫᱤᱧ ᱚᱠᱛᱚ ᱨᱮ, ᱚᱱᱟ ᱥᱤᱠᱲᱤ ᱛᱮ ᱫᱚᱢᱮ ᱡᱳᱨᱤᱧ ᱫᱟᱞᱚᱜ ᱠᱟᱱ ᱛᱟᱦᱮᱸᱫ, ᱦᱟᱹᱥᱩ ᱫᱚ ᱵᱟᱝ ᱦᱟᱹᱥᱩᱧ ᱠᱟᱱ ᱛᱟᱦᱮᱸᱫ ᱜᱮᱭᱟ᱾ ᱢᱟᱱᱮ ᱫᱚ ᱵᱚᱸᱜᱟ ᱡᱳᱨ ᱛᱮ ᱯᱟᱞᱮ ᱵᱟᱝ? ᱵᱚᱸᱜᱟ ᱡᱳᱨ ᱛᱮ ᱥᱤᱠᱲᱤ ᱛᱮ ᱵᱟᱨᱟᱫ ᱵᱟᱨᱟᱫ ᱞᱤᱧ ᱫᱟᱞᱚᱜ ᱠᱟᱱ ᱛᱟᱦᱮᱸᱫ, ᱟᱫᱚ ᱦᱟᱹᱥᱩ ᱫᱚ ᱵᱟᱝ ᱦᱟᱹᱥᱩᱭᱮᱫ ᱞᱤᱧᱟ᱾ ᱟᱫᱚ ᱡᱷᱚᱛᱚ ᱩᱱᱠᱩ ᱯᱨᱟᱨᱛᱷᱚᱱᱟ ᱵᱟᱞᱟ ᱠᱚ, ᱩᱱᱠᱩ ᱟᱠᱚ ᱠᱷᱨᱤᱥᱴᱟᱱ ᱨᱮᱱ, ᱟᱫᱚ ᱠᱚ ᱛᱷᱤᱨ ᱪᱟᱵᱟᱭᱮᱱᱟ ᱠᱚ᱾ ᱟᱪᱪᱷᱟ, ᱟᱪᱪᱷᱟ᱾ ᱚᱱᱟ ᱛᱤᱱᱟᱹᱝ ᱥᱟᱹᱨᱤ ᱛᱤᱱᱟᱹᱝ ᱠᱷᱟᱹᱞᱤ, ᱟᱠᱚ ᱦᱚᱸ ᱠᱩᱞᱤ ᱠᱚ ᱛᱟᱵᱚᱱ ᱯᱮ ᱡᱮ ᱥᱟᱹᱨᱤ ᱥᱮ ᱠᱷᱟᱹᱞᱤ ᱫᱟᱞᱚᱜ ᱠᱟᱱ ᱛᱟᱦᱮᱸᱫ ᱥᱮ ᱵᱟᱝᱟ᱾ ᱦᱳᱭ, ᱦᱳᱭ, ᱟᱹᱞᱤᱧ ᱱᱤᱦᱟᱹᱛᱤ, ᱱᱤᱦᱟᱹᱛᱤ᱾ ᱟᱵᱚᱨᱮᱱ ᱵᱚᱸᱜᱟ ᱵᱩᱨᱩ ᱠᱚᱣᱟᱜ ᱫᱟᱲᱮ ᱛᱮᱜᱮ ᱞᱤᱧ ᱫᱟᱞᱚᱜ ᱠᱟᱱᱟ, ᱡᱮ ᱛᱤᱸᱜᱩᱱ ᱠᱷᱟᱱ ᱛᱤᱸᱜᱩᱱ ᱯᱮ ᱟᱨ ᱵᱟᱠᱷᱟᱱ ᱫᱚ ᱜᱚᱡᱤᱧ ᱯᱮ᱾ ᱜᱚᱡᱤᱧ ᱯᱮ᱾ ᱟᱪᱪᱷᱟ, ᱦᱳᱭ, ᱟᱪᱪᱷᱟ᱾ ᱟᱫᱚ ᱱᱚᱝᱠᱟ ᱫᱚ ᱚᱱᱟ ᱢᱟᱹᱱᱢᱤ ᱡᱤᱣᱤ ᱨᱮ ᱟᱞᱚᱯᱮ ᱦᱟᱞᱮ ᱰᱟᱞᱮᱭᱤᱧᱟ᱾ ᱦᱮᱸ, ᱦᱮᱸ᱾ ᱟᱨ ᱱᱚᱣᱟ ᱠᱚ ᱤᱫᱤᱭᱟᱛᱮ ᱢᱟᱹᱡᱷᱤ ᱵᱟᱵᱟ ᱴᱷᱮᱱ ᱵᱤᱱ ᱞᱟᱹᱭ ᱞᱮᱜᱼᱟ ᱥᱮ ᱵᱟᱝᱟ? ᱢᱟᱹᱡᱷᱤ ᱵᱟᱵᱟ ᱫᱚᱞᱤᱧ ᱞᱟᱹᱭ ᱫᱚᱞᱤᱧ ᱞᱟᱹᱭ ᱠᱟᱫᱟ, ᱟᱫᱚ ᱢᱟᱹᱡᱷᱤ ᱵᱟᱵᱟ ᱢᱟᱱᱮ ᱩᱱᱟᱹᱝ ᱤᱭᱟᱹ ᱢᱟ ᱵᱟᱝ ᱤᱭᱟᱹ ᱠᱟᱱᱟᱭ ᱱᱟᱦᱟᱜ, ᱛᱚ ᱚᱱᱠᱟ ᱫᱚ ᱫᱤᱥ ᱦᱩᱫᱤᱥ ᱫᱚ ᱪᱮᱫ ᱦᱚᱸ ᱵᱟᱭ ᱮᱢ ᱠᱟᱜᱼᱟ᱾ ᱟᱫᱚ ᱞᱟᱹᱭᱟ ᱫᱤᱥᱚᱢ ᱵᱟᱵᱟ, ᱫᱤᱥᱚᱢ ᱨᱮᱱ ᱯᱟᱨᱜᱟᱱᱟ ᱵᱟᱵᱟ ᱠᱚᱜᱮ ᱪᱮᱫ ᱠᱚ ᱞᱟᱹᱭᱮᱜᱼᱟ, ᱱᱩᱠᱩᱣᱟᱜ ᱥᱟᱡᱮᱥᱚᱱ ᱪᱮᱫ ᱠᱚ ᱞᱟᱹᱭᱮᱜᱼᱟ, ᱱᱩᱠᱩ ᱢᱟᱫᱽᱫᱷᱚᱢ ᱛᱮᱜᱮ ᱪᱟᱞᱟᱣ ᱦᱩᱭᱩᱜᱼᱟ, ᱛᱟᱲᱟᱢ ᱦᱩᱭᱩᱜᱼᱟ᱾ ᱮᱱᱛᱮ ᱨᱮᱦᱚᱸ ᱢᱟᱲᱟᱝ ᱠᱷᱚᱱ ᱠᱤᱪᱷᱩ ᱥᱟᱯᱳᱨᱴ ᱵᱤᱱ ᱧᱟᱢ ᱟᱠᱟᱫ ᱥᱮ ᱵᱟᱝᱟ ᱟᱹᱛᱩ ᱢᱟᱹᱡᱷᱤ ᱵᱟᱵᱟ ᱥᱟᱞᱟᱜ? ᱟᱹᱛᱩ ᱢᱟᱹᱡᱷᱤ ᱵᱟᱵᱟ ᱫᱚ ᱱᱚᱜᱼᱚᱭ ᱱᱟᱦᱟᱜ ᱱᱤᱭᱩᱡᱽ ᱨᱮ ᱡᱟᱦᱟᱸᱭ ᱯᱳᱥᱴ ᱟᱠᱟᱱ ᱛᱟᱦᱮᱸᱧ ᱦᱚᱞᱟ ᱵᱟ ᱤᱭᱟᱹ ᱨᱮ, ᱵᱤᱨᱵᱟᱦᱟ ᱰᱤᱡᱤᱴᱟᱞ ᱱᱤᱭᱩᱡᱽ ᱨᱮᱱᱟᱜ ᱡᱟᱦᱟᱸᱭ ᱜᱚᱢᱠᱮ ᱥᱩᱵᱨᱚᱛ ᱢᱩᱨᱢᱩ ᱛᱤᱠᱤᱱᱟᱜ ᱱᱤᱭᱩᱡᱽ ᱨᱮ, ᱩᱱᱤ ᱱᱚᱰᱮ ᱮᱠᱪᱩᱭᱮᱞᱤ ᱢᱟᱹᱡᱷᱤ ᱵᱟᱵᱟ ᱠᱟᱱᱟᱭ᱾ ᱢᱟᱲᱟᱝ ᱫᱚ ᱟᱡ ᱵᱟᱵᱟ ᱢᱟᱹᱡᱷᱤ ᱵᱟᱵᱟᱭ ᱛᱟᱦᱮᱸ ᱠᱟᱱᱟ, ᱛᱟᱨᱯᱚᱨᱮ ᱟᱡ ᱵᱟᱵᱟ ᱵᱚᱸᱜᱟ ᱫᱤᱥᱚᱢ ᱯᱚᱨᱮ ᱫᱚ ᱟᱡᱤᱡ ᱦᱚᱯᱚᱱ ᱛᱟᱭ ᱯᱚᱨᱮ ᱢᱟᱹᱡᱷᱤ ᱯᱚᱫᱚᱵᱤ ᱨᱮᱱᱟᱜ ᱢᱮᱱᱟᱭ ᱟᱠᱟᱫᱮᱭᱟ᱾ ᱟᱫᱚ ᱚᱱᱟ ᱦᱚᱸ ᱦᱚᱞᱟ ᱡᱟᱦᱟᱸ ᱤᱭᱟᱹ ᱠᱟᱱᱟ, ᱚᱱᱟ ᱦᱚᱸ ᱥᱟᱹᱨᱤᱭᱟᱜ ᱠᱟᱛᱷᱟ ᱠᱟᱱ ᱜᱮᱭᱟ, ᱢᱤᱫᱴᱤᱡ ᱦᱚᱸ ᱢᱟᱱᱮ ᱯᱷᱮᱠ ᱫᱚ ᱵᱟᱝ ᱞᱟᱹᱭᱩᱜ ᱠᱟᱱᱟ ᱚᱠᱟ ᱦᱚᱸ᱾ ᱟᱪᱪᱷᱟ, ᱟᱫᱚ ᱱᱤᱛᱚᱜ ᱟᱹᱵᱤᱱ ᱢᱟᱱᱮ ᱟᱹᱵᱤᱱ ᱥᱟᱯᱳᱨᱴ ᱨᱮ ᱢᱮᱱᱟᱜ ᱠᱚᱣᱟ ᱥᱮ ᱵᱟᱝ ᱟᱹᱛᱩ ᱦᱚᱲ ᱠᱚ ᱢᱟᱱᱮ? ᱟᱹᱛᱩ ᱦᱚᱲ ᱠᱚᱢᱟ ᱚᱱᱠᱟ ᱢᱟ ᱱᱟᱦᱟᱜ ᱵᱟᱹᱞᱤᱧ ᱠᱟᱛᱷᱟ ᱵᱟᱲᱟ ᱠᱟᱱᱟ᱾ ᱟᱫᱚ ᱟᱹᱞᱤᱧ ᱢᱟ ᱱᱚᱝᱠᱟ ᱠᱚ ᱦᱚᱨᱚᱵᱚᱨᱚ ᱠᱟᱱᱟᱞᱤᱧ ᱥᱮ, ᱟᱫᱚ ᱞᱟᱡᱟᱣ ᱛᱮ ᱦᱚᱲ ᱥᱟᱞᱟᱜ ᱨᱚᱯᱚᱲ ᱦᱚᱸ ᱵᱟᱝ ᱥᱟᱱᱟᱭᱮᱫ ᱞᱤᱧᱟ᱾ ᱟᱫᱚ ᱟᱹᱞᱤᱧᱟᱜ ᱠᱟᱹᱢᱤ ᱫᱷᱚᱱᱫᱟ ᱟᱹᱞᱤᱧ ᱫᱚ ᱢᱚᱱᱮ ᱞᱤᱧ ᱠᱮᱴᱮᱡ ᱟᱠᱟᱫᱼᱟ, ᱠᱟᱹᱢᱤᱭᱟᱞᱤᱧ, ᱡᱚᱢᱟᱞᱤᱧ ᱟᱨ ᱫᱤᱥᱚᱢ ᱦᱚᱲ ᱠᱚ ᱥᱟᱞᱟᱜ ᱱᱟᱯᱟᱭ ᱥᱩᱞᱩᱠ ᱨᱮᱞᱤᱧ ᱛᱟᱦᱮᱱᱟ᱾ ᱟᱪᱪᱷᱟ, ᱟᱪᱪᱷᱟ, ᱟᱹᱰᱤ ᱱᱟᱯᱟᱭ᱾ ᱟᱨ ᱦᱳᱭ, ᱟᱫᱚ ᱱᱚᱝᱠᱟ ᱟᱫᱚ ᱠᱚᱞ ᱨᱮᱠᱚᱨᱰᱤᱝ ᱠᱟᱱᱟ ᱱᱟᱦᱟᱜ ᱛᱟᱵᱚᱱ᱾ ᱟᱨ ᱱᱚᱣᱟ ᱠᱚᱫᱚ ᱱᱟᱦᱟᱜ ᱫᱤᱥᱚᱢ ᱦᱚᱲ ᱠᱚ ᱟᱸᱡᱚᱢᱟ᱾ ᱟᱨ ᱴᱷᱤᱠ ᱜᱮᱭᱟ, ᱟᱹᱞᱤᱧ ᱱᱟᱦᱟᱜ ᱱᱚᱝᱠᱟ ᱱᱟᱦᱟᱜ ᱥᱚᱢᱚᱭ ᱞᱤᱧ ᱧᱟᱢ ᱠᱷᱟᱱ ᱚᱱᱛᱮ ᱞᱤᱧ ᱪᱟᱞᱟᱜᱼᱟ ᱱᱟᱦᱟᱜ, ᱟᱹᱵᱤᱱᱟᱜ ᱤᱱᱴᱟᱨᱵᱷᱤᱭᱩ ᱯᱩᱨᱟᱹ ᱯᱷᱩᱞ ᱰᱤᱴᱮᱞᱥ ᱦᱟᱛᱟᱣ ᱦᱩᱭᱩᱜᱼᱟ᱾ ᱟᱨ ᱪᱮᱫ ᱞᱮᱠᱟ ᱜᱚᱲᱚ ᱥᱚᱯᱚᱦᱚᱫ ᱱᱟᱦᱟᱜ ᱛᱟᱦᱮᱱ ᱠᱟᱱᱟ ᱱᱚᱣᱟ ᱥᱚᱢᱟᱡᱽ ᱥᱩᱥᱟᱹᱨᱤᱭᱟᱹ ᱠᱚᱣᱟᱜ᱾ ᱟᱨ ᱢᱤᱫᱴᱟᱝ ᱜᱚᱝᱠᱮ, ᱟᱸᱡᱚᱢ ᱵᱤᱱ, ᱟᱹᱞᱤᱧ ᱱᱟᱦᱟᱜ ᱪᱤᱠᱟᱹ ᱪᱚ ᱵᱚᱸᱜᱟ ᱠᱚ ᱩᱢᱩᱞ ᱠᱮᱫ ᱞᱤᱧᱟ ᱥᱮ ᱪᱤᱞᱤ, ᱤᱧ ᱵᱟᱵᱟ ᱚᱱᱟ ᱢᱚᱲᱟ ᱥᱟᱥᱚᱱ ᱠᱷᱚᱱ ᱚᱱᱟ ᱞᱩᱜᱽᱲᱤ ᱠᱚ ᱡᱟᱦᱟᱱᱟᱜ ᱮᱢ ᱞᱮᱱ ᱛᱟᱦᱮᱸ ᱤᱧ ᱵᱟᱵᱟ ᱧᱩᱛᱩᱢ ᱛᱮ ᱞᱩᱜᱽᱲᱤ ᱠᱚ, ᱚᱱᱟ ᱡᱮᱛᱮ ᱵᱮᱲᱟ ᱱᱟᱦᱟᱜ ᱢᱤᱫᱴᱟᱝ ᱢᱚᱲᱟ ᱱᱟᱦᱟᱜ ᱵᱟᱲᱜᱷᱟᱹᱴᱤ ᱛᱮᱵᱚᱱ ᱤᱫᱤ ᱚᱠᱛᱚ ᱚᱱᱟ ᱡᱚᱛᱚ ᱟᱡᱟᱜ ᱡᱟᱦᱟᱸ ᱜᱮ ᱥᱟᱯᱟᱵ ᱢᱮᱱᱟᱜ ᱡᱚᱛᱚ ᱵᱚᱱ ᱤᱫᱤ ᱪᱟᱵᱟᱭᱟ᱾ ᱛᱟᱯᱚᱨᱮ ᱚᱱᱟ ᱞᱩᱜᱽᱲᱤ ᱠᱚ ᱟᱹᱜᱩ ᱠᱟᱛᱮ ᱚᱲᱟᱜ ᱨᱮᱞᱤᱧ ᱵᱟᱭ ᱞᱮᱫ ᱛᱟᱦᱮᱸᱫ, ᱛᱟᱯᱚᱨᱮ ᱚᱱᱟ ᱦᱚᱸ ᱩᱱᱠᱩ ᱵᱚᱸᱜᱟ ᱫᱟᱲᱮ ᱛᱮᱜᱮ᱾ ᱟᱫᱚ ᱟᱫᱚᱢ ᱨᱮᱫᱚ ᱞᱤᱧ ᱤᱭᱟᱹᱜ ᱠᱟᱱᱟ ᱡᱮ ᱵᱩᱞ ᱛᱮ, ᱠᱤᱱᱛᱩ ᱵᱩᱞ ᱫᱚ ᱮᱠᱪᱩᱭᱮᱞᱤ ᱫᱚ ᱵᱟᱹᱞᱤᱧ ᱵᱩᱡᱷᱟᱹᱣᱟ, ᱡᱮᱢᱚᱱ ᱦᱚᱲ ᱞᱤᱧ ᱴᱷᱤᱠᱟᱹ ᱫᱟᱲᱮᱭᱟᱜ ᱠᱟᱱ ᱜᱮᱫᱚ, ᱚᱸᱰᱮ ᱜᱮ ᱪᱟᱞᱟᱜ ᱥᱟᱱᱟᱭᱮᱫ ᱞᱤᱧᱟ, ᱚᱱᱠᱟ ᱥᱚᱴ ᱤᱫᱤᱭᱮᱫ ᱞᱤᱧᱟ ᱠᱚ᱾ ᱟᱪᱪᱷᱟ, ᱢᱟ ᱱᱚᱝᱠᱟ ᱵᱤᱱ ᱵᱩᱡᱷᱟᱹᱣᱮᱫ ᱛᱟᱦᱮᱱ ᱚᱱᱛᱮ ᱨᱮ, ᱢᱟᱱᱮ ᱟᱹᱵᱤᱱ ᱫᱚ ᱵᱟᱭ ᱠᱟᱹᱢᱤ ᱥᱟᱱᱟᱭᱮᱫ ᱵᱤᱱᱟ, ᱵᱚᱲᱦᱮ ᱠᱚ ᱠᱟᱹᱢᱤ ᱦᱚᱪᱚ ᱵᱤᱱ ᱛᱟᱦᱮᱱᱟ, ᱚᱱᱠᱟ ᱢᱚᱱᱮᱜ ᱠᱟᱱ ᱛᱟᱦᱮᱱᱟ ᱵᱟᱝ? ᱦᱚᱸ, ᱚᱱᱮ ᱚᱱᱠᱟᱱ ᱠᱟᱛᱷᱟ ᱠᱟᱱᱟ᱾ ᱛᱟᱯᱚᱨ ᱚᱱᱟ ᱞᱩᱜᱽᱲᱤ ᱠᱚᱞᱤᱧ ᱟᱹᱜᱩ ᱞᱮᱜᱼᱟ, ᱟᱨ ᱟᱵᱟᱨ ᱠᱮᱥ ᱢᱮᱥ ᱦᱩᱭ ᱯᱚᱨᱮ ᱚᱸᱰᱮ ᱛᱷᱟᱱᱟ ᱠᱚᱨᱮ ᱦᱚᱸ ᱯᱟᱜᱽᱞᱟ ᱢᱮᱱᱛᱮ ᱜᱮᱠᱚ ᱢᱮᱛᱟᱜ ᱞᱤᱧᱟ, ᱚᱸᱰᱮ ᱦᱚᱸᱠᱚ ᱨᱚᱦᱮᱫ ᱟᱠᱟᱫ ᱞᱤᱧ ᱜᱮᱭᱟ᱾ ᱟᱨ ᱯᱟᱜᱽᱞᱟ ᱢᱮᱱᱛᱮ ᱜᱮ ᱟᱹᱞᱤᱧ ᱫᱚᱠᱚ ᱩᱯᱨᱩᱢ ᱠᱮᱫ ᱞᱤᱧᱟ᱾ ᱛᱟᱯᱚᱨᱮ ᱚᱱᱟ ᱞᱩᱜᱽᱲᱤ ᱫᱚ ᱚᱸᱰᱮ ᱠᱷᱚᱱ ᱦᱮᱡ ᱠᱟᱛᱮ ᱟᱫᱚ ᱢᱤᱫᱴᱤᱡ ᱫᱷᱟᱹᱱᱟᱹᱭ ᱧᱩᱛᱩᱢᱟᱱᱤᱡ ᱢᱤᱫᱴᱤᱡ ᱜᱚᱝᱠᱮ ᱛᱟᱦᱮᱸ ᱠᱟᱱᱟᱭ, ᱚᱞᱪᱤᱠᱤ ᱤᱫᱤ ᱠᱟᱛᱮ ᱟᱹᱰᱤ ᱡᱳᱨ ᱞᱮ ᱞᱟᱹᱭ ᱵᱟᱲᱟᱭᱟ, ᱟᱵᱚ ᱥᱟᱶᱛᱟ ᱤᱫᱤ ᱠᱟᱛᱮ᱾ ᱛᱟᱯᱚᱨᱮ ᱩᱱᱤ ᱢᱮᱛᱟᱹᱧ ᱠᱟᱱᱟ, ᱡᱩᱫᱤ ᱫᱷᱚᱨᱚᱢ ᱵᱤᱥᱣᱟᱥ ᱠᱟᱛᱮ ᱟᱢ ᱤᱫᱤ ᱦᱚᱴᱚ ᱠᱟᱜ ᱢᱮ ᱫᱩ, ᱡᱷᱚᱛᱚ ᱴᱷᱤᱠᱚᱜᱼᱟ, ᱟᱢ ᱦᱚᱸᱢ ᱱᱟᱯᱟᱭ ᱨᱮᱢ ᱛᱟᱦᱮᱱᱟ᱾ ᱟᱫᱚᱧ ᱢᱮᱛᱟᱭ ᱠᱟᱱᱟ, ᱜᱚᱝᱠᱮ, ᱤᱧ ᱫᱩᱧ ᱱᱟᱯᱟᱭ ᱜᱮᱭᱟ᱾ ᱟᱨ ᱚᱱᱟ ᱫᱚ, ᱢᱟᱱᱮ, ᱚᱱᱟ ᱫᱚ ᱠᱚ ᱤᱫᱤ ᱦᱚᱴᱚ ᱠᱟᱜᱼᱟ᱾ ᱟᱫᱚ ᱩᱱᱤᱭᱟᱜ ᱠᱟᱛᱷᱟ ᱞᱮᱠᱟᱛᱮ ᱟᱨᱦᱚᱸ ᱚᱱᱟ ᱞᱩᱜᱽᱲᱤ ᱠᱚ ᱡᱟᱦᱟᱸ ᱜᱮᱧ ᱟᱹᱜᱩ ᱞᱮᱫ, ᱟᱨᱦᱚᱸ ᱤᱫᱤ ᱦᱚᱴᱚ ᱠᱟᱜ ᱛᱮ ᱟᱫᱚ ᱤᱧ ᱵᱟᱵᱟ ᱧᱩᱛᱩᱢ ᱛᱮ ᱫᱷᱩᱛᱤᱧ ᱫᱷᱚᱨᱟᱣ ᱦᱚᱴᱚ ᱠᱟᱜᱼᱟ ᱚᱱᱟ ᱢᱚᱲᱟ ᱥᱟᱥᱚᱱ ᱨᱮᱜᱮ᱾ ᱛᱟᱯᱚᱨᱮ ᱚᱱᱟ ᱫᱚ ᱥᱟᱹᱨᱤ ᱠᱟᱛᱷᱟ ᱠᱟᱱᱟ, ᱮᱲᱮ ᱠᱟᱛᱷᱟ ᱫᱚ ᱵᱟᱝ ᱠᱟᱱᱟ᱾ ᱟᱨ ᱚᱱᱮ ᱤᱧ ᱧᱩᱛᱩᱢ ᱜᱟᱢᱪᱷᱟ ᱱᱟᱦᱟᱜ ᱡᱟᱦᱟᱸ ᱯᱮᱲᱟ ᱵᱚᱱᱫᱷᱩ ᱪᱟᱹᱨᱩ ᱯᱤᱨᱛᱷᱤ ᱠᱷᱚᱱ ᱠᱚ ᱦᱮᱡ ᱞᱮᱱ, ᱚᱱᱟ ᱜᱟᱢᱪᱷᱟ ᱠᱚᱠᱚ ᱮᱢᱟᱫᱤᱧ ᱛᱟᱦᱮᱸᱫ, ᱤᱧ ᱵᱟᱵᱟ ᱧᱩᱛᱩᱢ ᱛᱮ ᱡᱟᱦᱟᱸ ᱠᱚ ᱫᱟᱱ ᱟᱹᱫᱤᱧ ᱛᱟᱦᱮᱸᱫ ᱯᱮᱲᱟ ᱵᱚᱱᱫᱷᱩ ᱠᱩᱥᱤᱛᱮ, ᱚᱱᱟ ᱜᱟᱢᱪᱷᱟ ᱠᱚᱦᱚᱸ ᱤᱧ ᱫᱚ ᱟᱫᱚ ᱤᱧ ᱵᱟᱵᱟ ᱫᱚ ᱪᱮᱫ ᱦᱚᱸ ᱵᱟᱹᱧ ᱫᱚᱦᱚ ᱟᱠᱟᱫ, ᱡᱷᱚᱛᱚ ᱢᱟᱱᱮ ᱤᱧ ᱫᱚ ᱱᱟᱪᱟᱨ ᱴᱩᱣᱟᱹᱨ ᱦᱚᱲ ᱞᱮᱠᱟ ᱡᱷᱚᱛᱚ ᱟᱫᱚ ᱚᱱᱟ ᱠᱚᱫᱚ ᱟᱨᱦᱚᱸ ᱚᱱᱟ ᱢᱟᱲᱜᱷᱟᱹᱴᱤ ᱛᱮᱜᱮᱧ ᱤᱫᱤ ᱨᱩᱣᱟᱹᱲ ᱦᱚᱴᱚ ᱠᱟᱜ ᱱᱟ᱾ ᱟᱪᱪᱷᱟ᱾ ᱢᱟᱱᱮ ᱵᱟᱠᱷᱨᱟ ᱠᱚᱧ ᱤᱫᱤ ᱦᱚᱴᱚ ᱠᱟᱜ ᱱᱟ, ᱢᱟᱱᱮ ᱡᱟᱦᱟᱸ ᱜᱮ ᱵᱚᱸᱜᱟ ᱟᱭᱳ ᱵᱚᱸᱜᱟ ᱵᱟᱵᱟ ᱠᱚ ᱢᱮᱱᱟᱜ ᱯᱮ, ᱤᱧ ᱱᱚᱣᱟ ᱜᱟᱢᱪᱷᱟᱧ ᱮᱢᱚᱜ ᱠᱟᱱᱟ, ᱱᱚᱣᱟ ᱠᱚᱛᱮ ᱜᱮ ᱡᱮᱢᱚᱱ ᱟᱯᱮ ᱯᱟᱞᱟᱴ ᱠᱚᱜ ᱯᱮ᱾ ᱟᱪᱪᱷᱟ, ᱟᱪᱪᱷᱟ᱾ ᱟᱫᱚ ᱚᱱᱮ ᱚᱱᱠᱟ ᱡᱮ ᱚᱱᱠᱟ ᱟᱹᱵᱤᱱ ᱢᱟ ᱵᱟᱭ ᱠᱟᱹᱢᱤ ᱥᱟᱱᱟᱭᱮᱫ ᱵᱤᱱᱟ, ᱚᱱᱠᱟ ᱵᱚᱲᱦᱮ ᱵᱤᱱ ᱠᱟᱹᱢᱤ ᱠᱮᱜᱼᱟ, ᱟᱫᱚ ᱚᱱᱠᱟ ᱫᱚ ᱢᱟᱱᱮ ᱵᱟᱹᱵᱤᱱ ᱴᱷᱤᱠᱟᱹ ᱞᱮᱜᱼᱟ ᱡᱮ ᱚᱠᱟ ᱥᱮᱫ ᱨᱮᱱ ᱵᱚᱸᱜᱟ ᱥᱮ ᱚᱲᱟᱜ ᱵᱚᱸᱜᱟ ᱠᱚ ᱥᱮ ᱵᱟᱦᱨᱮ ᱵᱚᱸᱜᱟ ᱠᱚ? ᱵᱟᱝᱟ, ᱵᱟᱝᱟ, ᱚᱱᱟ ᱫᱚ ᱤᱧ ᱵᱟᱵᱟ ᱩᱛᱟᱹᱨ ᱠᱟᱱ ᱜᱮ ᱛᱟᱦᱮᱸᱧ ᱮ᱾ ᱟᱪᱪᱷᱟ, ᱟᱪᱪᱷᱟ, ᱢᱟᱱᱮ ᱱᱟᱦᱟᱜ ᱡᱮ ᱩᱱᱤ ᱫᱚ ᱠᱷᱚᱡᱚᱜ ᱠᱟᱱᱟ, ᱤᱧ ᱫᱚ ᱟᱞᱚᱯᱮ ᱵᱟᱦᱨᱮᱧᱟ, ᱤᱧ ᱫᱚ ᱚᱲᱟᱜ ᱜᱮ ᱤᱫᱤ ᱨᱩᱣᱟᱹᱲ ᱞᱤᱧ ᱵᱟᱝ? ᱚᱲᱟᱜ ᱨᱮᱜᱮᱧ ᱛᱟᱦᱮᱱᱟ, ᱚᱠᱟ ᱚᱲᱟᱜ ᱨᱤᱧ ᱛᱟᱦᱮᱱᱟ, ᱠᱟᱛᱷᱟ ᱚᱱᱟ ᱚᱲᱟᱜ ᱨᱮᱫᱚ ᱜᱮᱡ ᱜᱩᱨᱤᱡ ᱯᱮ ᱟᱨ ᱫᱷᱩᱯ ᱠᱚᱫᱚ ᱵᱟᱯᱮ ᱫᱷᱚᱨᱟᱣ ᱨᱮᱦᱚᱸ ᱴᱷᱤᱠ ᱜᱮᱭᱟ, ᱠᱷᱟᱹᱞᱤ ᱜᱮᱡ ᱜᱩᱨᱤᱡ ᱠᱟᱛᱮ ᱯᱟᱨᱠᱚᱢ ᱢᱤᱫᱴᱟᱝ ᱵᱤᱞ ᱠᱟᱜ ᱯᱮ, ᱯᱩᱸᱰ ᱜᱟᱢᱪᱷᱟ ᱟᱨ ᱜᱩᱫᱤ ᱯᱷᱩᱴᱤᱭᱟᱹ ᱠᱚ ᱟᱴᱮᱫ ᱠᱟᱜ ᱯᱮ᱾ ᱟᱨ ᱥᱮᱛᱟᱜ ᱞᱮᱱᱠᱷᱟᱱ ᱚᱱᱟ ᱫᱚ ᱥᱚᱵᱚᱜ ᱯᱟᱨᱪᱷᱟᱭ ᱯᱮ, ᱟᱨᱦᱚᱸ ᱮᱴᱟᱜᱟᱜ ᱯᱟᱞᱴᱟᱣ ᱠᱟᱜ ᱯᱮ ᱫᱩᱥᱨᱟᱹ ᱟᱨ ᱫᱚᱥᱟᱨ ᱦᱤᱞᱳᱜ ᱧᱤᱫᱟᱹ ᱞᱟᱹᱜᱤᱫ ᱛᱮᱫᱚ᱾ ᱟᱪᱪᱷᱟ, ᱢᱟᱱᱮ ᱚᱱᱟ ᱠᱚ ᱠᱟᱹᱢᱤ ᱠᱚ ᱧᱮᱞ ᱠᱟᱛᱮ ᱜᱮ ᱦᱚᱲ ᱫᱚᱠᱚ ᱞᱟᱹᱭ ᱠᱮᱜᱼᱟ ᱡᱮ ᱟᱹᱵᱤᱱ ᱵᱤᱱ ᱯᱟᱜᱽᱞᱟ ᱠᱟᱱᱟ ᱢᱮᱱᱛᱮ, ᱦᱮᱸ ᱵᱟᱝ? ᱦᱚᱸ, ᱚᱱᱟ ᱠᱚ ᱧᱮᱞ ᱠᱟᱛᱮ ᱟᱫᱚ ᱟᱹᱞᱤᱧ ᱫᱚ ᱯᱩᱨᱟᱹ ᱮᱠᱷᱚᱱ ᱫᱷᱟᱹᱵᱤᱡ ᱦᱚᱸ ᱢᱟᱱᱮ ᱯᱟᱜᱽᱞᱟ ᱜᱮᱠᱚ ᱢᱚᱱᱮ ᱞᱤᱧᱟ ᱵᱳᱫᱷᱚᱭ᱾ ᱟᱫᱚ ᱱᱚᱣᱟ ᱱᱤᱭᱩᱡᱽ ᱢᱟᱫᱽᱫᱷᱚᱢ ᱛᱮᱜᱮ ᱟᱫᱚ ᱟᱹᱞᱤᱧ ᱫᱚ ᱥᱟᱹᱨᱤ ᱠᱟᱛᱷᱟ ᱞᱤᱧ ᱞᱟᱹᱭᱮᱜᱼᱟ, ᱯᱟᱜᱽᱞᱟ ᱦᱚᱸᱞᱤᱧ ᱵᱟᱝ ᱠᱟᱱᱟ᱾ ᱚᱠᱟ ᱚᱠᱟ ᱡᱟᱭᱜᱟ ᱠᱚ ᱤᱫᱤ ᱟᱠᱟᱫ ᱞᱤᱧᱟ, ᱚᱠᱟ ᱞᱮᱠᱟ ᱠᱚ ᱫᱟᱞ ᱟᱠᱟᱫ ᱞᱤᱧᱟ, ᱚᱠᱟ ᱜᱟᱹᱰᱤ ᱠᱚᱨᱮ ᱠᱚ ᱫᱟᱞ ᱟᱠᱟᱫ ᱞᱤᱧᱟ, ᱜᱟᱹᱰᱤ ᱠᱚᱨᱮᱱᱟᱜ ᱵᱚᱠᱚᱥ ᱠᱚᱞᱤᱧ ᱛᱷᱟᱹᱭᱟᱹ ᱨᱟᱹᱯᱩᱫ ᱟᱠᱟᱫᱼᱟ, ᱚᱱᱟ ᱠᱚᱦᱚᱸ, ᱚᱱᱟ ᱜᱟᱹᱰᱤ ᱠᱚᱦᱚᱸ ᱫᱚᱨᱠᱟᱨ ᱞᱟᱹᱠᱛᱤ ᱯᱟᱲᱟᱜᱼᱟ, ᱚᱱᱟ ᱜᱟᱹᱰᱤ ᱠᱚᱦᱚᱸ ᱵᱚᱱ ᱥᱚᱫᱚᱨ ᱟᱠᱚᱣᱟ ᱫᱤᱥᱚᱢ ᱦᱚᱲ, ᱡᱮᱢᱚᱱ ᱟᱵᱚᱨᱮᱱ ᱫᱤᱥᱚᱢ ᱦᱚᱲ ᱥᱟᱹᱨᱤ ᱠᱟᱛᱷᱟ ᱠᱚ ᱵᱟᱲᱟᱭ ᱡᱚᱝ ᱢᱟ᱾ ᱟᱪᱪᱷᱟ, ᱟᱪᱪᱷᱟ᱾ ᱟᱹᱞᱤᱧ ᱫᱚ ᱡᱤᱵᱚᱱ ᱨᱮ ᱮᱲᱮ ᱠᱟᱛᱷᱟ ᱫᱚ ᱵᱟᱹᱞᱤᱧ ᱞᱟᱹᱭᱮᱫᱼᱟ ᱜᱚᱢᱠᱮ᱾ ᱟᱹᱞᱤᱧ ᱫᱚ ᱢᱟᱱᱮ ᱢᱚᱴᱟᱢᱩᱴᱤ ᱦᱩᱭᱩᱜ ᱠᱟᱱᱟ, ᱤᱭᱟᱹ ᱯᱚᱨᱮ ᱫᱚ ᱟᱹᱞᱤᱧ ᱫᱚ ᱥᱟᱵᱟᱜ ᱠᱚᱛᱮ ᱦᱚᱸ ᱢᱟᱫ ᱫᱟᱨᱮ ᱪᱮᱛᱟᱱ ᱠᱷᱚᱱ ᱞᱤᱧ ᱧᱩᱨ ᱞᱮᱱᱟ, ᱤᱭᱟᱹ ᱞᱟᱹᱜᱤᱫ ᱵᱚᱸᱜᱟ ᱞᱤᱧ ᱵᱤᱰᱟᱹᱣᱮᱫ ᱠᱚ ᱛᱟᱦᱮᱸᱫ ᱡᱮ ᱟᱛᱟᱝᱤᱧ ᱠᱷᱟᱱ ᱫᱚ ᱟᱛᱟᱝᱤᱧ ᱯᱮ, ᱟᱨ ᱵᱟᱝᱠᱷᱟᱱ ᱫᱚ ᱤᱧ ᱫᱚ ᱜᱚᱡ ᱦᱚᱪᱚᱣᱟᱹᱧ ᱯᱮ, ᱤᱧ ᱵᱮᱠᱟᱨ ᱠᱷᱟᱹᱞᱤ ᱠᱷᱟᱹᱞᱤ ᱟᱞᱚᱯᱮ ᱦᱟᱞᱮ ᱰᱟᱞᱮᱭᱤᱧᱟ᱾ ᱟᱫᱚ ᱢᱟᱫ ᱫᱟᱨᱮ ᱪᱮᱛᱟᱱ ᱠᱚᱨᱮ ᱠᱷᱚᱱ ᱞᱤᱧ ᱧᱩᱨ ᱞᱮᱱᱟ, ᱜᱚᱡ ᱫᱚ ᱵᱟᱹᱞᱤᱧ ᱜᱚᱡ ᱞᱮᱱᱟ, ᱵᱟᱡᱟᱣ ᱦᱚᱸ ᱚᱱᱠᱟ ᱫᱚ ᱵᱟᱹᱞᱤᱧ ᱵᱟᱡᱟᱣ ᱠᱟᱱᱟ, ᱱᱟᱯᱟᱭ ᱜᱮ ᱢᱮᱱᱟᱜ ᱞᱤᱧᱟ᱾ ᱚᱱᱟ ᱦᱚᱸ ᱦᱩᱨᱩᱫ ᱪᱮᱛᱟᱱ ᱨᱮᱞᱤᱧ ᱧᱩᱨ ᱞᱮᱱ ᱛᱟᱦᱮᱸᱫ᱾ ᱛᱟᱦᱞᱮ ᱟᱵᱚ ᱥᱟᱨᱱᱟ ᱜᱟᱲ ᱨᱮᱱ ᱵᱚᱸᱜᱟ ᱵᱩᱨᱩ ᱱᱩᱱᱟᱹᱝ ᱠᱚ ᱠᱮᱴᱮᱡᱼᱟ ᱟᱨ ᱠᱚ ᱟᱛᱟᱝ ᱠᱟᱜ ᱞᱤᱧ ᱜᱮᱭᱟ᱾ ᱟᱨ ᱱᱤᱛ ᱦᱚᱸ ᱱᱩᱱᱟᱹᱝ ᱞᱟᱡᱟᱣ ᱥᱚᱨᱚᱢ ᱪᱟᱞᱟᱣᱮᱱ ᱛᱟᱹᱞᱤᱧᱟ, ᱵᱚᱭᱟᱱ ᱮᱱ ᱛᱟᱹᱞᱤᱧᱟ, ᱛᱚᱵᱩ ᱨᱮᱦᱚᱸ ᱟᱹᱞᱤᱧ ᱫᱚ ᱫᱩᱠ ᱫᱚ ᱵᱟᱹᱞᱤᱧ ᱵᱩᱡᱷᱟᱹᱣᱮᱫᱼᱟ᱾ ᱡᱮᱦᱮᱛᱩ ᱢᱟᱱᱮ ᱢᱟᱹᱱᱢᱤ ᱠᱟᱱᱟᱞᱤᱧ, ᱥᱟᱦᱟᱣ ᱞᱟᱦᱟᱣ ᱠᱟᱛᱮ ᱞᱤᱧ ᱛᱟᱦᱮᱱᱟ᱾ ᱦᱚᱲ ᱫᱚ ᱵᱟᱠᱚ ᱛᱟᱭᱚᱢᱚᱜᱼᱟ, ᱵᱟᱠᱚ ᱩᱭᱦᱟᱹᱨ ᱠᱷᱟᱱ ᱠᱚ ᱨᱚᱲ ᱜᱮᱭᱟ, ᱨᱚᱲ ᱦᱚᱪᱚᱱᱚᱜ ᱠᱚ, ᱩᱱᱠᱩ ᱫᱚ ᱤᱱᱟᱹ ᱜᱮ ᱛᱟᱠᱚ ᱵᱩᱡᱷᱟᱹᱣ᱾ ᱴᱷᱤᱠ, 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 ᱴᱷᱤᱠ᱾ ᱟᱪᱪᱷᱟ, ᱴᱷᱤᱠ ᱜᱮᱭᱟ ᱜᱚᱢᱠᱮ, ᱟᱹᱰᱤ ᱜᱷᱟᱹᱲᱤᱡ ᱯᱟᱞᱮ ᱦᱩᱭ ᱜᱚᱫ ᱮᱱᱟ, ᱨᱚᱯᱚᱲ ᱢᱟ ᱨᱚᱯᱚᱲ ᱵᱟᱲᱟ ᱦᱩᱭᱮᱱ ᱜᱮᱭᱟ᱾ ᱟᱫᱚ